ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱚᱱᱟ ᱥᱟᱶᱛᱮ ᱥᱮᱴᱮᱨ ᱟᱠᱟᱱ ᱱᱚᱣᱟ ᱢᱟᱰᱮᱨ ᱨᱮ ᱢᱟᱱᱚᱛ ᱢᱟᱹᱱ ᱯᱮᱲᱟ ᱠᱚᱫᱚ ᱟᱞᱮᱭᱟᱜ ᱢᱟᱱᱚᱛ ᱡᱚᱦᱟᱨ᱾ ᱚᱱᱟ ᱥᱟᱶᱛᱮ ᱛᱟᱦᱮᱱ ᱠᱟᱱᱟ ᱟᱛᱳ ᱴᱚᱞᱟ ᱠᱷᱚᱱ ᱥᱮᱴᱮᱨ ᱟᱠᱟᱱ ᱭᱩ, ᱵᱟᱵᱟ, ᱫᱟᱹᱭ, ᱫᱟᱫᱟ ᱛᱟᱠᱚ ᱞᱟᱹᱜᱤᱫ ᱫᱚ ᱟᱞᱮᱭᱟᱜ ᱦᱚᱴᱚᱜ ᱰᱚᱵᱚᱜ ᱠᱩᱴᱵᱩᱨ ᱡᱚᱦᱟᱨ᱾ ᱥᱟᱶᱛᱮ ᱛᱟᱦᱮᱱ ᱠᱟᱱᱟ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱞᱟᱹᱜᱤᱫ ᱫᱚ ᱡᱤᱛᱠᱟᱹᱨ ᱛᱷᱩᱢ᱾ ᱞᱤᱴᱷᱟᱹ ᱜᱚᱸᱥᱟᱭ ᱜᱟᱭᱟᱱ ᱢᱚᱦᱚᱞ ᱯᱟᱦᱴᱟ ᱠᱷᱚᱱ ᱥᱟᱯᱲᱟᱣ ᱟᱠᱟᱱ ᱢᱟᱹᱱ ᱚᱱᱚᱞ ᱪᱚᱱᱫᱨᱚ ᱦᱮᱢᱵᱨᱚᱢ ᱜᱚᱢᱠᱮ ᱛᱟᱹᱠᱤᱱᱟᱜ ᱚᱱᱚᱞ, ᱥᱩᱥᱤᱞ ᱢᱩᱨᱢᱩᱣᱟᱜ ᱥᱟᱯᱲᱟᱣ, ᱯᱷᱩᱞᱮᱥᱚᱨ ᱢᱚᱝᱜᱚᱞᱟᱜ ᱨᱩ ᱨᱟᱦᱟᱛᱮ ᱟᱹᱭᱩᱨ ᱥᱩᱛᱩᱜ ᱨᱮ ᱥᱩᱱᱤᱞ ᱢᱩᱨᱢᱩ᱾ ᱢᱟ ᱮᱱᱠᱷᱟᱱ ᱮᱛᱚᱦᱚᱵ ᱠᱮᱫᱟᱞᱮ ᱚᱢᱚᱞ ᱪᱚᱱᱫᱨᱚ ᱦᱮᱢᱵᱨᱚᱢ ᱜᱚᱢᱠᱮ ᱛᱟᱹᱠᱤᱱᱟᱜ ᱚᱱᱚᱞ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱟᱯᱮᱭᱟᱜ ᱚᱠᱛᱚ ᱫᱚ ᱱᱚᱰᱮ ᱜᱮ ᱥᱟᱵ ᱮᱱᱟ᱾ ᱠᱷᱮᱨᱣᱟᱞ ᱵᱮᱴᱟ, ᱠᱷᱮᱨᱣᱟᱞ ᱵᱮᱴᱟ᱾ ᱦᱮ, ᱫᱮᱞᱟ ᱥᱮ ᱮᱞᱤ ᱢᱮ ᱠᱷᱮᱨᱣᱟᱞ ᱵᱮᱴᱟ᱾ ᱠᱷᱮᱨᱣᱟᱞ ᱵᱮᱴᱟ᱾ ᱵᱟᱵᱟ, ᱡᱟᱦᱟᱱᱟᱜ ᱮᱢ ᱦᱚᱦᱚᱧ ᱠᱟᱱᱟ ᱵᱟᱵᱟ? ᱦᱮᱸ ᱵᱮᱴᱟ, ᱦᱮᱸ᱾ ᱢᱤᱫ ᱟᱺᱜᱤᱵᱷᱟᱨ ᱤᱧ ᱮᱢᱟᱢ ᱞᱟᱹᱜᱤᱫ ᱵᱮᱴᱟ᱾ ᱟᱺᱜᱤᱵᱷᱟᱨ? ᱪᱮᱫ ᱟᱺᱜᱤᱵᱷᱟᱨ ᱮᱢ ᱤᱢᱟᱹᱧᱟ ᱵᱟᱵᱟ? ᱦᱮᱸ ᱵᱮᱴᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱩᱢᱤᱫ ᱫᱟᱲᱮ ᱢᱮᱱᱟᱜ ᱠᱷᱟᱹᱛᱤᱨ ᱵᱮᱴᱟ, ᱵᱟᱵᱟ᱾ ᱞᱟᱹᱴᱩ ᱞᱟᱹᱴᱩ ᱟᱡᱷᱟᱴ ᱠᱷᱚᱱ ᱵᱚ ᱫᱩᱜ ᱫᱟᱨᱟᱢᱚᱜ ᱠᱟᱱᱟ ᱵᱮᱴᱟ᱾ ᱵᱟᱵᱟ᱾ ᱚᱱᱟᱛᱮ ᱵᱮᱴᱟ, ᱟᱜᱼᱥᱟᱨ ᱠᱟᱹᱯᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤᱨ ᱤᱧᱮᱢ ᱪᱟᱞᱟᱣ ᱞᱟᱹᱜᱤᱫ ᱵᱮᱴᱟ᱾ ᱦᱟᱛᱟᱣᱟᱹᱧ ᱵᱟᱵᱟ, ᱦᱟᱛᱟᱣᱟᱹᱧ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱢᱟᱜ ᱤᱧᱟᱹᱜ ᱢᱚᱛᱚ ᱫᱚ ᱵᱟᱝ ᱠᱟᱱᱟ ᱵᱟᱵᱟ᱾ ᱦᱮᱸ ᱵᱮᱴᱟ, ᱥᱟᱱᱟᱢ ᱫᱤᱥᱚᱢ ᱦᱚᱲᱟᱜ ᱠᱟᱱ ᱜᱮᱭᱟ᱾ ᱟᱨ ᱱᱚᱣᱟ ᱨᱮᱫᱚ ᱥᱟᱱᱟᱢ ᱥᱟᱱᱛᱟᱲ ᱦᱚᱯᱚᱱ ᱡᱚᱯᱲᱟᱣ ᱛᱟᱦᱮᱱ ᱦᱩᱭᱩᱜ ᱛᱟᱵᱚᱱᱟ᱾ ᱦᱮᱸ ᱵᱮᱴᱟ, ᱦᱮᱸ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱹᱰᱤ ᱢᱟᱨᱟᱝ ᱡᱩᱢᱤᱫ ᱫᱟᱲᱮ ᱠᱟᱱᱟ ᱵᱟᱵᱟ, ᱟᱹᱰᱤ ᱢᱟᱨᱟᱝ ᱡᱩᱢᱤᱫ ᱫᱟᱲᱮ ᱠᱟᱱᱟ᱾ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱷᱮᱨᱣᱟᱞ ᱡᱩᱢᱤᱫ ᱵᱟᱹᱭᱥᱤ ᱢᱤᱫᱩᱱ ᱴᱟᱺᱰᱤ ᱨᱮ ᱥᱮᱱ ᱠᱟᱛᱮᱧ ᱞᱟᱹᱭ ᱯᱟᱥᱱᱟᱣ ᱜᱮᱭᱟ ᱵᱟᱵᱟ᱾ ᱞᱤᱞᱟᱹᱢᱚᱜ ᱠᱟᱱ ᱚᱛ ᱦᱟᱥᱟ ᱚᱲᱟᱜ ᱫᱩᱣᱟᱹᱨ ᱵᱩᱠᱟᱹ ᱛᱚᱯᱟ ᱴᱷᱟᱶ ᱞᱤᱞᱟᱹᱢᱚᱜ ᱨᱮ ᱪᱟᱪᱳ ᱠᱟᱱᱟ ᱟᱵᱚᱣᱟᱜ ᱞᱟᱭ ᱞᱟᱠᱪᱟᱨ, ᱡᱟᱹᱛᱤ, ᱫᱷᱚᱨᱚᱢ, ᱥᱮᱨᱣᱟ, ᱥᱟᱶᱛᱟ᱾ ᱠᱩᱪᱤᱛᱚᱜ ᱠᱟᱱᱟ ᱛᱤᱦᱤᱧ ᱟᱵᱚᱣᱟᱜ ᱛᱟᱲᱟᱢ ᱰᱟᱦᱟᱨ᱾ ᱚᱱᱟᱛᱮ ᱤᱧᱟᱹᱝ ᱢᱮᱱ, ᱥᱟᱱᱛᱟᱲ ᱠᱟᱱ ᱠᱷᱟᱱᱮᱢ, ᱥᱟᱱᱛᱟᱲ ᱞᱮᱠᱟᱛᱮ ᱵᱟᱧᱪᱟᱣ ᱥᱟᱱᱟᱭᱮᱫ ᱢᱮ ᱠᱷᱟᱱ, ᱫᱮᱞᱟ ᱥᱟᱱᱟᱢ ᱥᱟᱱᱛᱟᱲ ᱦᱚᱯᱚᱱ ᱡᱩᱢᱤᱫ ᱠᱟᱛᱮ ᱞᱟᱹᱲᱦᱟᱹᱭ ᱟᱱᱟ ᱜᱮ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱦᱮᱸ ᱵᱮᱴᱟ, ᱦᱮᱸ᱾ ᱵᱟᱵᱟ, ᱦᱮᱸ ᱵᱮᱴᱟ᱾ ᱫᱮᱱ ᱤᱢᱟᱹᱧ ᱢᱮ ᱟᱜᱼᱥᱟᱨ ᱠᱟᱹᱯᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤ᱾ ᱮ, ᱥᱟᱵ ᱢᱮ ᱵᱮᱴᱟ᱾ ᱦᱮᱞᱳ᱾ ᱮ, ᱥᱟᱵ ᱢᱮ ᱵᱮᱴᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱡᱤᱛᱠᱟᱹᱨ ᱪᱤ᱾ ᱵᱟᱵᱟ, ᱟᱥᱤᱥᱟᱹᱧ ᱢᱮ, ᱱᱚᱣᱟ ᱠᱟᱹᱢᱤ ᱥᱟᱨ ᱠᱚ ᱥᱟᱹᱜᱩᱱ ᱠᱚ ᱛᱤᱧ ᱢᱟ᱾ ᱦᱚᱲᱢᱚ ᱯᱮᱨᱮᱡ ᱛᱷᱩᱢᱟᱢ ᱠᱟᱱᱟ ᱵᱮᱴᱟ, ᱚᱱᱛᱚᱨ ᱯᱮᱨᱮᱡ ᱟᱥᱤᱥᱟᱢ ᱠᱟᱱᱟ, ᱟᱢᱟᱜ ᱛᱟᱲᱟᱢ ᱰᱟᱦᱟᱨ ᱥᱟᱨ ᱠᱚ ᱥᱟᱹᱜᱩᱱ ᱠᱚ ᱛᱟᱢ ᱢᱟ ᱵᱟᱲᱮ᱾ ᱪᱟᱯᱚ ᱡᱩᱲᱩ ᱯᱮ ᱠᱟᱵᱚ ᱫᱟᱣᱮᱫ ᱢᱮ, ᱵᱟᱠᱨᱟ ᱡᱩᱲᱩ ᱫᱟᱠᱟ ᱮᱲᱮᱭᱮᱫ ᱢᱮ᱾ ᱡᱩᱢᱤᱫ ᱠᱟᱛᱮ ᱞᱟᱹᱲᱦᱟᱹᱭ ᱵᱮᱜᱚᱨ ᱛᱚᱵᱮ ᱵᱚᱱ ᱧᱟᱢᱟ᱾ ᱡᱩᱢᱤᱫ ᱠᱟᱛᱮ ᱞᱟᱹᱲᱦᱟᱹᱭ ᱵᱮᱜᱚᱨ ᱛᱚᱵᱮ ᱵᱚᱱ ᱧᱟᱢᱟ ᱦᱚᱠ ᱟᱹᱭᱫᱟᱹᱨ ᱫᱚ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱮᱫᱟ ᱵᱮᱴᱟ, ᱟᱢ ᱫᱚ ᱴᱷᱤᱠ ᱠᱟᱛᱷᱟ ᱜᱮᱢ ᱞᱟᱹᱭ ᱠᱮᱫᱟ᱾ ᱥᱟᱱᱟᱢ ᱥᱟᱱᱛᱟᱲ ᱡᱩᱢᱤᱫᱚᱜ ᱦᱩᱭᱩᱜᱼᱟ, ᱡᱩᱢᱤᱫ ᱟᱱᱟᱜ ᱜᱮ ᱦᱚᱠ ᱟᱹᱭᱫᱟᱹᱨ ᱵᱚᱱ ᱧᱟᱢᱟ, ᱦᱚᱠ ᱟᱹᱭᱫᱟᱹᱨ ᱵᱚᱱ ᱧᱟᱢᱟ᱾ ᱤᱧ ᱫᱚ ᱞᱟᱛᱟᱨ ᱠᱩᱞᱦᱤ ᱜᱟᱹᱰᱤᱧ ᱪᱟᱞᱟᱣ ᱦᱮᱡ ᱞᱮᱱᱛᱮ ᱚᱸᱰᱮ ᱢᱤᱫ ᱜᱟᱞᱢᱟᱨᱟᱣ ᱞᱟᱹᱜᱤᱫ ᱠᱚ ᱦᱚᱦᱚ ᱠᱟᱣᱫᱤᱧᱟ᱾ ᱵᱟᱦ, ᱛᱤᱱᱟᱹᱜ ᱢᱚᱡᱽ, ᱛᱤᱱᱟᱹᱜ ᱱᱟᱯᱟᱭ ᱱᱚᱣᱟ ᱥᱟᱱᱛᱟᱲᱟᱜ ᱚᱲᱟᱜ ᱫᱩᱣᱟᱹᱨ᱾ ᱚ, ᱚᱱᱟ ᱠᱚ? ᱦᱮᱸ᱾ ᱪᱚᱞᱚᱧ ᱞᱟᱹᱭᱟᱢ ᱠᱟᱱᱟ᱾ ᱪᱷᱟᱯᱚᱞ, ᱱᱚᱣᱟ ᱫᱚ ᱛᱩᱢᱫᱟᱜ ᱠᱟᱱᱟ ᱪᱷᱟᱯᱚᱞ᱾ ᱛᱩᱢᱫᱟᱜ? ᱦᱮᱸ, ᱱᱚᱣᱟ ᱫᱚ ᱛᱩᱢᱫᱟᱜ᱾ ᱚ᱾ ᱟᱨ ᱱᱚᱜᱼᱚᱭ, ᱱᱚᱣᱟ ᱫᱚ ᱴᱟᱢᱟᱠ ᱠᱟᱱᱟ ᱪᱷᱟᱯᱚᱞ᱾ ᱴᱟᱢᱟᱠ? ᱦᱮᱸ, ᱱᱚᱣᱟ ᱫᱚ ᱴᱟᱢᱟᱠ᱾ ᱚ᱾ ᱟᱨ ᱚᱱᱮ ᱥᱚᱱᱟ ᱫᱟᱨᱮ ᱟᱠᱟ ᱢᱮᱱᱟᱜ, ᱚᱱᱟ ᱫᱚ ᱛᱤᱨᱭᱳ ᱵᱟᱱᱟᱢ᱾ ᱛᱤᱨᱭᱳ ᱵᱟᱱᱟᱢ? ᱦᱮᱸ, ᱚᱱᱟ ᱫᱚ ᱛᱤᱨᱭᱳ ᱵᱟᱱᱟᱢ᱾ ᱚ᱾ ᱦᱮᱸ, ᱱᱚᱣᱟ ᱠᱚ ᱟᱛᱮ ᱟᱞᱮ ᱥᱟᱱᱛᱟᱲ ᱦᱚᱯᱚᱱ ᱡᱷᱚᱢᱚᱨ ᱡᱷᱚᱢᱚᱨ ᱞᱮ ᱮᱱᱮᱡ ᱥᱮᱨᱮᱧᱟ᱾ ᱱᱟᱦᱟᱜ ᱫᱚ ᱤᱧ ᱫᱩᱧ ᱢᱚᱱᱮᱭᱟ ᱚᱱᱟ ᱛᱩᱢᱫᱟᱜ ᱴᱟᱢᱟᱠ ᱠᱷᱚᱱ ᱫᱚ ᱰᱤᱡᱮ ᱵᱚᱠᱥ ᱨᱮᱱᱟᱜ ᱥᱮᱨᱮᱧ ᱜᱮ ᱵᱷᱟᱜᱮ ᱵᱩᱡᱷᱟᱹᱜᱼᱟ᱾ ᱢᱟᱥᱮ ᱟᱢᱟᱜ ᱢᱳᱵᱟᱭᱤᱞ ᱨᱮ ᱥᱮᱨᱮᱧ ᱪᱟᱞᱟᱣ ᱛᱟᱞᱟᱝ ᱢᱮ᱾ ᱟᱪᱪᱷᱟ, ᱟᱢ ᱡᱚᱠᱷᱚᱱ ᱞᱟᱹᱭ ᱫᱟ ᱛᱟᱦᱞᱮᱧ ᱪᱟᱞᱟᱣ ᱮᱫᱟ᱾ ᱢᱟ ᱧᱮᱞ ᱢᱮ᱾ ᱦᱮᱸ᱾ ᱚᱠᱟᱴᱟᱜ? ᱢᱟ ᱧᱮᱞ ᱢᱮ᱾ ᱦᱮᱸ, ᱱᱚᱣᱟᱴᱟᱜ, ᱱᱚᱣᱟᱴᱟᱜ᱾ ᱱᱚᱣᱟᱴᱟᱜ? ᱦᱮᱸ᱾ ᱟᱪᱪᱷᱟ᱾ ᱢᱟ ᱦᱩᱭ ᱠᱟᱱᱟ᱾ ᱟᱹᱰᱤ ᱱᱟᱯᱟᱭ᱾ ᱫᱟᱫᱟ, ᱟᱢ ᱱᱚᱝᱠᱟ ᱥᱟᱹᱜᱩᱱ ᱵᱮᱲᱟ ᱨᱮ? ᱦᱮᱸ ᱭᱟ ᱵᱚᱠᱚᱧ, ᱮᱭᱟ ᱱᱚᱝᱠᱟ ᱥᱟᱹᱜᱩᱱ ᱵᱮᱲᱟ ᱨᱮ ᱵᱟᱹᱧ ᱦᱮᱡ ᱞᱮᱱᱠᱷᱟᱱ ᱟᱵᱮᱱᱟᱜ ᱱᱚᱣᱟ ᱠᱷᱮᱞᱳᱰ ᱠᱟᱨᱛᱷᱟᱹᱱᱤ ᱧᱮᱞ ᱠᱮᱭᱟ ᱪᱤᱠᱟᱹᱛᱮ? ᱫᱟᱫᱟ᱾ ᱮᱭᱟ ᱢᱮᱢᱮᱱ ᱢᱟᱛᱚ ᱵᱟᱝ ᱥᱟᱱᱟᱧ ᱠᱟᱱᱟ, ᱟᱨ ᱵᱟᱝ ᱢᱮᱱ ᱠᱟᱛᱮ ᱩᱠᱩᱨᱤᱧ ᱛᱟᱦᱮᱸ ᱫᱟᱲᱮᱭᱟᱜ ᱠᱟᱱᱟ? ᱫᱟᱫᱟ᱾ ᱪᱷᱟᱯᱚᱞ, ᱵᱟᱦ, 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 ᱛᱤᱱᱟᱹᱜ ᱢᱚᱡᱽ ᱰᱨᱮᱥ ᱛᱟᱭ᱾ ᱮᱭᱟ ᱪᱷᱟᱯᱚᱞ ᱥᱮᱫ ᱠᱚᱭᱚᱜ ᱞᱮᱠᱷᱟᱱ ᱢᱮᱫ ᱦᱚᱸ ᱢᱮᱫ ᱤᱲᱤᱡ ᱜᱚᱫᱚᱜᱼᱟ, ᱵᱟᱛᱟᱣ ᱦᱩᱭᱩᱜᱼᱟ᱾ ᱮᱭᱟ ᱱᱚᱣᱟ ᱥᱟᱱᱛᱟᱲ ᱵᱟᱠᱷᱳᱞ ᱫᱚᱭ ᱦᱩᱞᱟᱹ ᱪᱚᱢᱠᱟᱣ ᱜᱚᱫ ᱠᱟᱜᱼᱟ᱾ ᱟᱨᱮ ᱫᱟᱫᱟ, ᱤᱧ ᱠᱚᱲᱟ ᱦᱚᱸᱛᱚ ᱧᱮᱞᱮᱭᱟ, ᱚᱠᱟ ᱢᱚᱰᱮᱞ ᱪᱷᱟᱲ ᱨᱮᱱ ᱠᱚᱲᱟ ᱠᱟᱹᱱᱟᱹᱧ, ᱟᱨ ᱚᱱᱠᱟ ᱪᱚᱭᱮᱥ ᱦᱚᱸᱛᱚ ᱵᱟᱝ ᱠᱚᱢ ᱛᱤᱧᱟᱹ᱾ ᱟᱨᱮ ᱫᱟᱫᱟ, ᱱᱩᱭ ᱜᱮ ᱛᱚ ᱩᱱᱤ ᱵᱚᱦᱩ ᱨᱩᱯᱤ᱾ ᱦᱮᱸ ᱭᱟ ᱵᱚᱠᱚᱧ, ᱤᱧᱤᱧ ᱢᱮᱱᱮᱫ, ᱥᱟᱝ ᱵᱟᱸᱫᱚ ᱱᱟᱹᱲᱤ ᱞᱮᱠᱟ ᱢᱚᱱᱮ ᱡᱤᱣᱤ ᱛᱟᱵᱮ ᱛᱚᱯᱚᱞ ᱩᱨᱤᱡ ᱠᱟᱱᱟ᱾ ᱮᱭᱟ ᱢᱚᱱᱮ ᱥᱟᱶ ᱢᱚᱱᱮ, ᱡᱤᱣᱤ ᱥᱟᱶ ᱡᱤᱣᱤ ᱜᱟᱵᱟᱣ ᱜᱟᱵᱟᱱ ᱟᱠᱟᱱ ᱛᱮ, ᱚᱱᱮ ᱫᱩᱞᱟᱹᱲ ᱨᱮᱱᱟᱜ ᱚᱜᱚᱢ ᱫᱚᱨᱭᱟ ᱫᱟᱜ ᱨᱮ ᱞᱚᱠᱷᱟᱣ ᱦᱮᱞᱠᱟ ᱵᱮᱱ ᱮᱱᱮᱡ ᱠᱟᱱᱟ᱾ ᱢᱮᱱᱠᱷᱟᱱ ᱵᱟᱝ ᱭᱟ ᱵᱚᱠᱚᱧ, ᱵᱟᱝ᱾ ᱮᱭᱟ ᱱᱚᱣᱟ ᱥᱟᱹᱜᱟᱹᱭ, ᱮᱭᱟ ᱱᱚᱣᱟ ᱥᱟᱹᱜᱟᱹᱭ ᱫᱚ ᱛᱚᱯᱟ ᱞᱟᱜᱟᱣ ᱢᱮᱱᱟᱜ᱾ ᱪᱮᱫ? ᱪᱮᱫ ᱮᱢ ᱞᱟᱹᱭ ᱠᱮᱫᱟ? ᱤᱧ ᱪᱷᱟᱯᱚᱞ ᱫᱚ ᱥᱟᱹᱜᱟᱹᱭ ᱛᱚᱯᱟ? ᱦᱮᱸ, ᱦᱮᱸ, ᱛᱚᱯᱟ ᱞᱟᱜᱟᱣ ᱢᱮᱭᱟ᱾ ᱫᱟᱫᱟ, ᱱᱟᱦᱟᱜ ᱪᱷᱟᱯᱚᱞ ᱛᱟᱞᱟ ᱨᱮᱫᱚ ᱵᱟᱯᱟᱜ ᱥᱟᱹᱜᱟᱹᱭ ᱛᱟᱞᱟᱝᱟ, ᱵᱟᱝᱠᱷᱟᱱ ᱵᱚᱭᱦᱟ ᱥᱟᱹᱜᱟᱹᱭ ᱛᱚᱯᱟᱜ ᱛᱤᱧ ᱵᱟᱫᱽᱫᱷᱚ᱾ ᱟᱵᱚᱣᱟᱜ ᱥᱚᱢᱟᱡᱽ ᱨᱮ, ᱟᱵᱚᱣᱟᱜ ᱥᱟᱶᱛᱟ ᱨᱮ ᱢᱮᱱᱟᱜ ᱠᱚᱣᱟ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ᱾ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱛᱮᱦᱮᱧ ᱱᱩᱭ ᱪᱷᱟᱯᱚᱞᱮᱢ ᱟᱹᱜᱩ ᱟᱠᱟᱫᱮᱭᱟ᱾ ᱪᱷᱟᱯᱚᱞ ᱥᱟᱶ ᱡᱤᱭᱚᱱᱮᱢ ᱠᱷᱟᱸᱰᱟᱣ ᱞᱟᱹᱜᱤᱫ, ᱪᱷᱟᱯᱚᱞ ᱥᱟᱶ ᱥᱚᱝᱥᱟᱨ ᱞᱟᱹᱜᱤᱫ᱾ ᱱᱩᱭ ᱨᱮᱱ ᱵᱚᱠᱚ ᱵᱚᱭᱦᱟ ᱢᱮᱱᱟᱜ ᱠᱚᱣᱟ, ᱟᱭᱳ ᱵᱟᱵᱟ ᱢᱮᱱᱟᱜ ᱠᱚᱣᱟ, ᱱᱩᱭ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱥᱮᱨᱮᱧ ᱠᱮᱫᱟ᱾ ᱮᱭᱟ, ᱱᱩᱭ ᱪᱷᱟᱯᱚᱞ ᱫᱚᱭ ᱞᱚᱞ ᱵᱷᱚᱞ ᱜᱮᱭᱟ᱾ ᱵᱟᱝ, ᱠᱷᱮᱨᱣᱟᱞ ᱢᱚᱪᱟ ᱨᱮᱫᱚ ᱥᱤᱞᱯᱤ ᱧᱚᱛᱚᱢ᱾ ᱪᱮᱫᱟᱜ? ᱥᱟᱹᱨᱤ ᱠᱟᱛᱷᱟᱧ ᱢᱮᱱ ᱠᱮᱫ ᱛᱮ᱾ ᱤᱧᱤᱧ ᱱᱟᱦᱟ ᱵᱚᱠᱚᱧ, ᱟᱢᱟᱜ ᱚᱱᱟ ᱚᱸᱡᱽᱨᱟ ᱫᱩᱞᱟᱹᱲ ᱨᱮᱢ ᱩᱛᱩ ᱰᱩᱵᱟᱹ ᱟᱠᱟᱫᱮᱭᱟ᱾ ᱵᱟᱝᱟ ᱫᱟᱫᱟ, ᱵᱟᱝ᱾ ᱟᱢ ᱫᱚ ᱵᱷᱩᱞᱮᱢ ᱢᱮᱱᱫᱟ᱾ ᱵᱷᱩᱞ? ᱦᱮᱸ, ᱦᱮᱸ᱾ ᱟᱢ ᱫᱚ ᱵᱷᱩᱞᱮᱢ ᱢᱮᱱᱫᱟ᱾ ᱱᱩᱭ ᱪᱷᱟᱯᱚᱞ ᱟᱢ ᱵᱟᱢ ᱠᱩᱥᱤ ᱨᱮᱦᱚᱸ, ᱱᱚᱣᱟ ᱵᱤᱜᱽᱜᱟᱱ ᱥᱮ ᱱᱚᱣᱟ ᱥᱚᱥᱱᱚᱜ ᱡᱩᱜᱽ ᱥᱮ ᱱᱚᱣᱟ ᱢᱚᱰᱟᱨᱱ ᱡᱩᱜᱽ ᱨᱮᱱ ᱫᱮᱥ ᱫᱤᱥᱚᱢ ᱨᱮᱱ ᱦᱚᱲ ᱠᱩᱥᱤ᱾ ᱱᱟᱦᱟ! ᱪᱷᱟᱯᱚᱞᱟᱜ ᱮᱱᱮᱡ ᱥᱮᱨᱮᱧ ᱤᱭᱩᱴᱩᱵᱽ ᱪᱮᱱᱮᱞ ᱨᱮ ᱟᱯᱞᱳᱰᱚᱜᱼᱟ, ᱫᱮᱥ ᱫᱤᱥᱚᱢ ᱨᱮᱱ ᱦᱚᱲ ᱠᱚ ᱧᱮᱞᱟ᱾ ᱟᱞᱮ ᱞᱮᱠᱟ ᱡᱩᱣᱟᱹᱱ ᱠᱚᱲᱟ ᱠᱩᱲᱤ ᱠᱚ ᱱᱚᱣᱟ ᱫᱤᱥᱚᱢ ᱨᱮᱱ ᱦᱚᱲ ᱠᱚ ᱥᱟᱨᱦᱟᱣ ᱞᱮᱭᱟ᱾ ᱱᱟᱦᱟ! ᱱᱚᱝᱠᱟᱱᱟᱜ ᱮᱱᱮᱡ ᱥᱮᱨᱮᱧ ᱰᱮᱵᱷᱞᱚᱯᱚᱜᱼᱟ᱾ ᱪᱮᱫ ᱟᱱᱟᱴ ᱜᱮ ᱵᱟᱝ ᱛᱟᱦᱮᱱᱟ᱾ ᱮᱭ ᱱᱟᱦᱟ! ᱤᱧ ᱫᱚ ᱟᱞᱚᱢ ᱥᱤᱠᱟᱹᱣᱧᱟ ᱢᱮᱛᱟᱢ ᱠᱟᱹᱱᱟᱹᱧ᱾ ᱤᱧ ᱫᱚ ᱟᱞᱚᱢ ᱥᱤᱠᱟᱹᱣᱧᱟ᱾ ᱮᱭᱟ, ᱱᱩᱭ ᱵᱟᱡᱟᱨᱤᱭᱟᱹ ᱞᱟᱹᱪᱲᱤ ᱪᱷᱟᱯᱚᱞ ᱫᱚ ᱱᱚᱣᱟ ᱥᱟᱱᱛᱟᱲ ᱵᱟᱠᱷᱳᱞ ᱨᱮᱱ ᱪᱟᱭ ᱪᱟᱢᱯᱟ ᱜᱟᱲ ᱨᱮᱱ ᱵᱟᱹᱦᱩ ᱠᱤᱢᱤᱱ ᱫᱚ ᱛᱤᱥ ᱨᱮᱦᱚᱸ ᱵᱟᱭ ᱦᱩᱭ ᱠᱚᱜᱼᱟ, ᱛᱤᱥ ᱨᱮᱦᱚᱸ ᱵᱟᱝ᱾ ᱪᱷᱟᱯᱚᱞ ᱫᱚ ᱤᱧᱟᱹᱜ ᱢᱚᱱᱮᱨ ᱢᱚᱱᱫᱤᱧ ᱛᱷᱟᱯᱚᱱ ᱟᱠᱟᱫᱮᱭᱟ᱾ ᱪᱷᱟᱯᱚᱞᱟᱜ ᱵᱮᱥ ᱵᱟᱹᱲᱤᱡ ᱫᱚ ᱤᱧ ᱧᱮᱞᱟᱹᱧ, ᱟᱢ ᱫᱚ ᱵᱟᱝ᱾ ᱟᱭᱳ ᱵᱟᱵᱟ ᱫᱟᱫᱟ ᱦᱤᱞᱤ ᱛᱟᱠᱚ ᱫᱟᱭᱟ ᱢᱟᱭᱟ ᱥᱚᱠ ᱫᱚᱞᱮ ᱦᱤᱲᱤᱧ ᱨᱮᱦᱚᱸ ᱪᱷᱟᱯᱚᱞ ᱫᱚ ᱚᱦᱚᱧ ᱦᱤᱲᱤᱧ ᱠᱮᱭᱟ᱾ ᱮᱭᱟ, ᱟᱯᱮ ᱡᱟᱦᱟᱸ ᱰᱟᱦᱟᱨ ᱛᱮᱯᱮ ᱛᱟᱲᱟᱢ ᱟᱠᱟᱫᱟ ᱵᱟᱝ, ᱮᱭᱟ, ᱚᱱᱟ ᱫᱚ ᱱᱟᱯᱟᱭ ᱰᱟᱦᱟᱨ ᱫᱚ ᱵᱟᱝ ᱠᱟᱱᱟ᱾ ᱚᱱᱟᱛᱤᱧ ᱢᱮᱛᱟᱢ ᱠᱟᱱᱟ, ᱦᱮᱸ, ᱵᱚᱠᱚᱧ, ᱱᱤᱛᱚᱜ ᱦᱚᱸ ᱚᱠᱛᱚ ᱢᱮᱱᱟᱜ ᱜᱮᱭᱟ᱾ ᱮᱭᱟ, ᱱᱩᱭ ᱪᱷᱟᱯᱚᱞ ᱫᱚ ᱤᱫᱤ ᱨᱩᱣᱟᱹᱲ ᱦᱚᱴᱚ ᱠᱟᱭ ᱢᱮ᱾ ᱟᱨ ᱡᱩᱫᱤ ᱵᱟᱹᱧ ᱤᱫᱤ ᱦᱚᱴᱚ ᱠᱟᱭᱟ? ᱟᱨ ᱡᱩᱫᱤ ᱵᱟᱢ ᱤᱫᱤ ᱦᱚᱴᱚ ᱠᱟᱭᱟ, ᱤᱧ ᱦᱚᱧ ᱧᱮᱞᱟ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ, ᱮᱭᱟ, ᱚᱠᱟ ᱞᱮᱠᱟ ᱠᱟᱛᱮᱢ ᱞᱮᱵᱮᱫ ᱯᱟᱨᱚᱢ ᱦᱚᱪᱚᱭᱮ ᱠᱟᱱᱟ᱾ ᱦᱮᱸ, ᱦᱮᱸ᱾ ᱤᱧ ᱦᱚᱸ ᱥᱟᱱᱛᱟᱲ ᱵᱟᱠᱷᱳᱞ ᱛᱟᱦᱮᱱᱟ ᱠᱳᱱᱳ ᱞᱟᱹᱠᱛᱤ ᱵᱟᱹᱱᱩᱜᱼᱟ᱾ ᱪᱚᱞᱚ, ᱪᱚᱞᱚ, ᱪᱚᱞᱚ᱾ ᱱᱚᱣᱟ ᱞᱟᱭ ᱞᱟᱠᱪᱟᱨ ᱥᱟᱱᱛᱟᱲ ᱵᱟᱠᱷᱳᱞ ᱫᱚ ᱵᱟᱞᱟᱝ ᱛᱟᱦᱮᱱᱟ᱾ ᱢᱮᱱᱠᱷᱟᱱ ᱡᱟᱦᱟᱸᱧ ᱧᱮᱞ ᱠᱮᱫ ᱵᱮᱴᱟ, ᱡᱟᱦᱟᱸᱧ ᱟᱸᱡᱚᱢ ᱠᱮᱜᱼᱟ, ᱱᱚᱣᱟ ᱫᱚ ᱟᱹᱰᱤ ᱦᱟᱦᱟᱲᱟᱜ ᱠᱟᱛᱷᱟ ᱠᱟᱱ ᱫᱚ ᱵᱮᱴᱟ᱾ ᱱᱚᱣᱟ ᱫᱚ ᱟᱹᱰᱤ ᱦᱟᱦᱟᱲᱟᱜ ᱠᱟᱛᱷᱟ ᱠᱟᱱ ᱫᱚ᱾ ᱤᱧ ᱥᱟᱱᱛᱟᱲ ᱪᱟᱹᱪᱤᱞ ᱢᱟᱱ ᱛᱟᱦᱮᱱ ᱛᱩᱞᱩᱡ ᱩᱱᱤ ᱪᱷᱟᱯᱚᱞᱟᱜ ᱱᱟᱹᱭᱠᱟᱹ ᱥᱮ ᱫᱩᱞᱟᱹᱲ ᱛᱟᱞᱟ ᱨᱮᱫᱚ ᱵᱟᱹᱧ ᱵᱚᱦᱮᱞᱟᱱ ᱪᱚᱢᱟ ᱱᱟᱦᱟ ᱵᱮᱴᱟ, ᱵᱟᱹᱧ ᱵᱚᱦᱮᱞᱟᱱ ᱪᱚᱢᱟ᱾ ᱵᱟᱵᱟ, ᱪᱷᱟᱯᱚᱞ ᱫᱚᱧ ᱥᱤᱵᱤᱞ ᱠᱟᱣᱫᱮᱭᱟ, ᱪᱷᱟᱯᱚᱞ ᱫᱚᱧ ᱫᱩᱞᱟᱹᱲ ᱠᱟᱣᱫᱮᱭᱟ᱾ ᱥᱤᱨᱢᱟ ᱯᱚᱥᱟᱜᱚᱜ ᱨᱮᱦᱚᱸ, ᱫᱷᱟᱹᱨᱛᱤ ᱠᱮᱪᱟᱜᱚᱜ ᱨᱮᱦᱚᱸ, ᱪᱷᱟᱯᱚᱞ ᱫᱚ ᱚᱦᱚᱧ ᱦᱤᱲᱤᱧ ᱠᱮ ᱵᱟᱵᱟ, ᱚᱦᱚᱧ ᱦᱤᱲᱤᱧ᱾ ᱱᱟᱦᱟ ᱵᱮᱴᱟ, ᱟᱢ ᱱᱩᱱᱟᱹᱜ ᱞᱟᱛᱟᱨ ᱨᱮᱢ ᱟᱬᱜᱚ ᱠᱟᱱᱟ, ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ? ᱚᱞ ᱟᱹᱠᱤᱞ ᱠᱟᱱᱟᱢ ᱵᱮᱴᱟ, ᱵᱩᱜᱤ ᱵᱟᱹᱲᱤᱡ ᱛᱩᱞᱟᱹ ᱡᱚᱠᱷᱟᱢ ᱥᱮᱬᱟ ᱟᱠᱟᱫᱟ, ᱢᱮᱱᱠᱷᱟᱱ ᱵᱩᱜᱤ ᱵᱟᱹᱲᱤᱡ ᱵᱟᱝ ᱛᱩᱞᱟᱹ ᱡᱚᱠᱷᱟ ᱠᱟᱛᱮ, ᱨᱚᱝ ᱵᱮᱨᱚᱝ ᱨᱮᱱᱟᱜ ᱨᱚᱝᱜᱤᱱ ᱪᱚᱥᱢᱟ ᱦᱚᱨᱚᱜ ᱠᱟᱛᱮ ᱥᱚᱢᱟᱡᱽ ᱥᱮ ᱱᱚᱣᱟ ᱥᱟᱶᱛᱟ ᱨᱮᱱᱟᱜ ᱮᱱᱮᱡ ᱥᱮᱨᱮᱧ ᱞᱟᱭᱼᱞᱟᱠᱪᱟᱨ ᱵᱟᱢ ᱠᱩᱥᱤᱭᱟᱜ ᱠᱟᱱᱟ᱾ ᱵᱟᱵᱟ! ᱫᱚᱝ ᱞᱟᱜᱽᱲᱮ ᱵᱟᱦᱟ ᱥᱚᱦᱨᱟᱭ ᱞᱮᱠᱟᱱ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱪᱷᱟᱯᱚᱞ ᱚᱲᱟᱜ ᱛᱟᱞᱟ ᱥᱟᱱᱟᱭᱮᱫ ᱢᱮᱭᱟ? ᱪᱷᱟᱯᱚᱞ! ᱵᱟᱵᱟ! ᱵᱟᱝᱟ ᱵᱮᱴᱟ ᱵᱟᱝ᱾ ᱱᱩᱭ ᱪᱷᱟᱯᱚᱞ ᱫᱚ ᱟᱵᱚ ᱠᱚᱨᱮᱱ ᱯᱚᱝᱯᱚᱝᱲᱟ ᱫᱚ ᱵᱟᱝ ᱠᱟᱱᱟᱭ᱾ ᱱᱩᱭ ᱪᱷᱟᱯᱚᱞ ᱫᱚ ᱟᱵᱚ ᱥᱟᱱᱛᱟᱲ ᱥᱟᱶᱛᱟ ᱨᱮᱫᱚ ᱵᱟᱭ ᱦᱟᱨᱟ ᱵᱩᱨᱩ ᱠᱟᱱᱟ᱾ ᱵᱟᱵᱟ! ᱚᱱᱟ ᱛᱮᱜᱮ ᱛᱚᱧ ᱢᱮᱛᱟᱢ ᱠᱟᱱᱟ ᱱᱟᱦᱟᱜ ᱵᱮᱴᱟ, ᱱᱩᱭ ᱪᱷᱟᱯᱚᱞᱟᱜ ᱫᱚ ᱩᱯᱨᱩᱢ ᱵᱟᱹᱱᱩᱜ ᱛᱟᱭᱟ᱾ ᱵᱟᱵᱟ! ᱱᱩᱭ ᱪᱷᱟᱯᱚᱞ ᱫᱚ ᱦᱤᱱᱫᱤ, ᱵᱟᱝᱞᱟ, DJ dancer ᱠᱚᱨᱮ ᱦᱚᱯᱚᱱ ᱢᱤᱥᱨᱟ ᱠᱟᱱᱟᱭ᱾ ᱱᱩᱭ ᱪᱷᱟᱯᱚᱞ ᱫᱚ ᱱᱩᱭ ᱥᱟᱱᱛᱟᱲ ᱛᱤᱥ ᱨᱮᱦᱚᱸ ᱵᱟᱭ ᱟᱛᱟᱝ ᱫᱟᱨᱟᱢᱮᱭᱟ᱾ ᱵᱟᱵᱟ! ᱱᱩᱭ ᱪᱷᱟᱯᱚᱞ ᱟᱛᱟᱝ ᱫᱟᱨᱟᱢ ᱞᱮᱠᱷᱟᱱ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ ᱦᱚᱨᱚᱜ ᱟᱭ ᱠᱷᱟᱱ, ᱠᱤᱛᱤ ᱴᱩᱰᱟᱹᱝ ᱢᱚᱞᱚᱝ ᱨᱟᱥᱤ ᱨᱮ ᱥᱟᱹᱜᱩᱱ ᱥᱤᱸᱫᱩᱨᱟᱭ ᱠᱷᱟᱱ, ᱫᱚᱝ ᱞᱟᱜᱽᱲᱮ, ᱵᱟᱦᱟ ᱥᱚᱦᱨᱟᱭ, ᱰᱟᱱᱴᱟ ᱞᱩᱦᱨᱤ, ᱛᱩᱢᱫᱟᱜ ᱴᱟᱢᱟᱠ, ᱛᱤᱨᱭᱳ ᱵᱟᱱᱟᱢ, ᱡᱷᱟᱹᱭ ᱠᱚᱨᱛᱟᱞ ᱟᱛᱮ ᱵᱟᱹᱱᱤᱡ ᱟᱹᱜᱩ ᱟᱠᱟᱫ ᱠᱚ ᱟᱢᱤᱞᱤ ᱛᱟᱠᱚ ᱢᱟᱱ ᱥᱚᱱᱢᱟᱱ ᱛᱟᱦᱮᱱᱟ ᱚᱠᱟᱨᱮ? ᱚᱱᱟ ᱛᱮᱜᱮ ᱛᱚᱧ ᱢᱮᱛᱟᱢ ᱠᱟᱱᱟ ᱵᱮᱴᱟ, ᱱᱩᱭ ᱪᱷᱟᱯᱚᱞ ᱫᱚ ᱤᱫᱤ ᱨᱩᱣᱟᱹᱲ ᱦᱚᱴᱚ ᱠᱟᱭ᱾ ᱵᱟᱝ, ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱱᱟᱦᱟᱜ ᱪᱷᱟᱯᱚᱞ ᱫᱚ ᱵᱟᱱᱟ ᱦᱚᱲ ᱠᱩᱥᱤ ᱠᱩᱥᱚᱞ ᱠᱟᱛᱮ ᱜᱮ ᱱᱚᱣᱟ ᱥᱟᱱᱛᱟᱲ ᱵᱟᱠᱷᱳᱞ ᱛᱮ ᱯᱟᱹᱲᱤ ᱠᱤᱱ ᱞᱟᱦᱟ ᱟᱠᱟᱫᱟ᱾ ᱵᱩᱡᱷᱟᱹᱣ ᱠᱮᱫᱟᱢ? ᱦᱮᱸ, ᱦᱮᱸ ᱵᱟᱵᱟ, ᱦᱮᱸ᱾ ᱱᱩᱭ ᱵᱚᱦᱩᱨᱩᱯᱤ ᱪᱷᱟᱯᱚᱞ ᱫᱚ ᱥᱚᱨᱮᱥ ᱱᱟᱪᱚᱱᱤ ᱠᱟᱱᱟ ᱵᱟᱵᱟ, ᱥᱚᱨᱮᱥ ᱱᱟᱪᱚᱱᱤ ᱠᱟᱱᱟ ᱵᱟᱵᱟ᱾ ᱱᱩᱭ ᱪᱷᱟᱯᱚᱞ ᱫᱚ ᱫᱚᱝ, ᱞᱟᱜᱽᱲᱮ, ᱵᱟᱦᱟ, ᱥᱚᱦᱨᱟᱭ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ᱾ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ᱾ ᱢᱤᱫ ᱫᱷᱟᱣ ᱨᱮᱵᱮᱱ ᱢᱮᱥᱮ ᱵᱟᱵᱟ, ᱢᱤᱫ ᱫᱷᱟᱣ ᱨᱮᱵᱮᱱ ᱢᱮ᱾ ᱱᱩᱭ ᱥᱚᱨᱮᱥ ᱱᱟᱪᱚᱱᱤ ᱪᱷᱟᱯᱚᱞ ᱫᱚ ᱟᱵᱚ ᱱᱚᱣᱟ ᱥᱟᱱᱛᱟᱲ ᱵᱟᱠᱷᱳᱞ ᱫᱚᱦᱚ ᱠᱟᱭᱟ ᱵᱟᱵᱟ, ᱫᱚᱦᱚ ᱠᱟᱭᱟ᱾ ᱵᱟᱝ! ᱱᱟᱦᱟᱜ ᱪᱷᱟᱯᱚᱞ ᱟᱛᱟᱝ ᱟᱸᱡᱽᱞᱮ ᱠᱟᱛᱮ ᱤᱧ ᱢᱮᱱᱮᱫ, ᱱᱩᱭ ᱥᱟᱱᱛᱟᱲᱟᱜ ᱢᱟᱱ ᱥᱚᱱᱢᱟᱱ ᱠᱩᱞᱦᱤ ᱫᱷᱩᱲᱤ, ᱰᱟᱦᱟᱨ ᱫᱷᱩᱲᱤ ᱫᱚ ᱵᱟᱹᱧ ᱞᱩᱥᱩ ᱯᱩᱴᱩ, ᱵᱟᱹᱧ ᱞᱩᱥᱩ ᱯᱩᱴᱩ᱾ ᱵᱟᱵᱟ, ᱛᱚᱵᱮ ᱤᱧᱟᱹᱜ ᱦᱚᱸ ᱢᱩᱪᱟᱹᱫ ᱠᱟᱛᱷᱟ ᱟᱸᱡᱚᱢ ᱢᱮ᱾ ᱱᱩᱭ ᱥᱚᱨᱮᱥ ᱱᱟᱪᱚᱱᱤ ᱪᱷᱟᱯᱚᱞ ᱡᱚᱫᱤ ᱱᱚᱣᱟ ᱥᱟᱱᱛᱟᱲ ᱵᱟᱠᱷᱳᱞ ᱨᱮ ᱵᱟᱢ ᱫᱚᱦᱚ ᱦᱚᱪᱚᱧᱟ, ᱱᱟ ᱵᱮᱴᱟ᱾ ᱮᱱᱛᱮ ᱠᱷᱟᱱ ᱤᱧ ᱫᱩᱧ ᱵᱷᱤᱱᱟᱹᱜᱼᱟ᱾ ᱦᱮᱸ, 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 ᱵᱟᱝᱟ ᱫᱚ ᱵᱮᱴᱟ ᱵᱟᱝ᱾ ᱵᱷᱤᱱᱟᱹᱜ᱾ ᱵᱟᱝᱟ ᱵᱮᱴᱟ ᱵᱟᱝ᱾ ᱤᱧ ᱫᱚ ᱵᱷᱮᱜᱟᱨ ᱠᱟᱹᱧ ᱢᱮ᱾ ᱵᱟᱝᱟ ᱵᱮᱴᱟ ᱵᱟᱝ᱾ ᱵᱷᱮᱜᱟᱨ᱾ ᱵᱟᱝᱟ ᱵᱮᱴᱟ ᱵᱟᱝ᱾ ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱵᱟᱝᱟ ᱵᱮᱴᱟ ᱵᱟᱝ᱾ ᱛᱤᱦᱤᱧ ᱪᱟᱹᱭ ᱪᱟᱢᱯᱟ ᱠᱚᱭᱰᱟ ᱵᱟᱫᱩᱞᱤ ᱜᱟᱲ ᱦᱤᱲᱤᱧ ᱠᱟᱛᱮ, ᱦᱤᱞᱤ ᱛᱟᱠᱚᱣᱟᱜ ᱫᱟᱭᱟ ᱢᱟᱭᱟ ᱥᱩᱦᱟᱜ ᱫᱩᱞᱟᱹᱲ ᱦᱤᱲᱤᱧ ᱠᱟᱛᱮ, ᱟᱢᱟᱜ ᱤᱧᱟᱹᱜ ᱛᱚᱯᱚᱞ ᱥᱟᱹᱜᱟᱹᱭ ᱨᱟᱪᱟ ᱛᱚᱯᱟᱜ ᱠᱟᱛᱮ, ᱩᱱᱤ ᱵᱟᱡᱟᱨᱤᱭᱟᱹ ᱪᱷᱟᱯᱚᱞ ᱥᱟᱶ ᱤᱧ ᱡᱤᱭᱚᱱ ᱠᱷᱟᱸᱰᱟᱣ ᱞᱟᱹᱜᱤᱫ ᱡᱤᱭᱚᱱ᱾ ᱦᱮᱸ, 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 ᱱᱟᱦᱟᱜ ᱫᱚ ᱪᱷᱟᱯᱚᱞ ᱨᱮᱜᱮ ᱵᱟᱧᱪᱟᱣ ᱠᱟᱱᱟ᱾ ᱚᱱᱟᱛᱮ ᱤᱧᱟᱹᱜ ᱢᱮᱱ, ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱥᱟᱱᱛᱟᱲᱟᱜ ᱦᱟᱥᱟ ᱫᱷᱩᱲᱤ, ᱛᱩᱢᱫᱟᱜ ᱴᱟᱢᱟᱠ, ᱱᱚᱣᱟ ᱠᱷᱚᱱᱟᱜ ᱪᱮᱫ ᱵᱷᱟᱜᱽ ᱦᱚᱸ ᱵᱟᱹᱧ ᱮᱢᱟᱢᱟ᱾ ᱪᱮᱫ ᱵᱷᱟᱜᱽ ᱦᱚᱸ ᱵᱟᱹᱧ ᱮᱢᱟᱢᱟ᱾ ᱪᱮᱫᱟᱜ ᱵᱟᱢ ᱮᱢᱟᱢᱟ? ᱪᱮᱫ ᱠᱷᱟᱹᱛᱤᱨ ᱵᱟᱢ ᱮᱢᱟᱢᱟ? ᱵᱮᱴᱟ᱾ ᱤᱧ ᱫᱚ ᱠᱤᱪᱷᱩ ᱟᱢᱤᱡ ᱦᱚᱯᱚᱱ ᱫᱚᱧ ᱵᱟᱝ ᱠᱟᱱᱛᱮ? ᱵᱟᱵᱟ ᱫᱷᱚᱱ ᱥᱚᱢᱯᱚᱛ ᱪᱮᱛᱟᱱ ᱨᱮ ᱤᱧᱟᱹᱜ ᱠᱳᱱᱳ ᱦᱚᱠ ᱟᱹᱭᱫᱟᱹᱨ ᱵᱟᱹᱱᱩᱜ ᱛᱤᱧ ᱛᱮ? ᱵᱟᱹᱱᱩᱜ ᱛᱟᱢᱟ᱾ ᱵᱟᱵᱟ ᱵᱟᱭ ᱠᱟᱛᱷᱟ ᱵᱟᱭ ᱟᱸᱡᱚᱢᱟ, ᱞᱟᱠᱪᱟᱨ ᱫᱷᱚᱨᱚᱢ ᱟᱹᱨᱤᱪᱟᱹᱞᱤ ᱵᱟᱭ ᱵᱩᱡᱷᱟᱹᱣᱟ, ᱚᱱᱠᱟ ᱱᱟᱦᱟᱜ ᱦᱚᱯᱚᱱᱟᱜ ᱫᱚ ᱤᱧᱟᱹᱜ ᱫᱚ ᱞᱟᱹᱠᱛᱤ ᱵᱟᱹᱱᱩᱜ ᱛᱤᱧᱟ, ᱞᱟᱹᱠᱛᱤ ᱵᱟᱹᱱᱩᱜ ᱛᱤᱧᱟ᱾ ᱩᱰᱩᱠ ᱜᱚᱫᱚᱜ ᱢᱮ, ᱩᱰᱩᱠ ᱜᱚᱫᱚᱜ ᱢᱮ᱾ ᱥᱟᱱᱛᱟᱲ ᱵᱟᱠᱷᱳᱞ ᱨᱮᱱᱟᱜ ᱪᱷᱟᱴᱠᱟ ᱫᱩᱣᱟᱹᱨ ᱠᱷᱚᱱ ᱟᱢ ᱫᱚ ᱩᱰᱩᱠ ᱪᱟᱞᱟᱣ ᱜᱚᱫᱚᱜ ᱢᱮ᱾ ᱦᱮᱸ, ᱪᱟᱞᱟᱣ ᱟᱹᱧ, ᱮᱠᱵᱟᱨᱮᱧ ᱪᱟᱞᱟᱜᱼᱟ᱾ ᱡᱟᱦᱟᱸᱭ ᱥᱟᱱᱛᱟᱲ ᱦᱚᱯᱚᱱᱟᱜ ᱥᱩᱠ ᱫᱩᱠ ᱨᱮᱸᱜᱮᱡ ᱛᱮᱛᱟᱝ ᱵᱟᱭ ᱵᱩᱡᱷᱟᱹᱣᱟ, ᱚᱱᱠᱟᱱ ᱥᱟᱱᱛᱟᱲ ᱵᱟᱠᱷᱳᱞ ᱛᱟᱦᱮᱸ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱛᱚᱵᱮ ᱵᱟᱵᱟ, ᱱᱟ ᱵᱮᱴᱟ᱾ ᱪᱟᱞᱟᱜ ᱢᱟᱲᱟᱝ ᱞᱤᱧ ᱞᱟᱹᱭᱟᱢ ᱠᱟᱱᱟ᱾ ᱦᱮᱸ ᱵᱮᱴᱟ᱾ ᱛᱩᱢᱫᱟᱜ ᱴᱟᱢᱟᱠ ᱱᱟᱢ ᱜᱚᱨᱚᱵ ᱮᱫᱟ? ᱦᱮᱸ ᱵᱮᱴᱟ᱾ ᱛᱩᱢᱫᱟᱜ ᱴᱟᱢᱟᱠ ᱠᱷᱟᱹᱛᱤᱨ ᱜᱮ ᱥᱚᱨᱮᱥ ᱱᱟᱪᱚᱱᱤᱭᱟᱹ ᱪᱷᱟᱯᱚᱞ ᱵᱟᱢ ᱫᱚᱦᱚ ᱦᱚᱪᱚᱧ ᱠᱟᱱᱟ᱾ ᱚᱱᱟ ᱛᱩᱢᱫᱟᱜ ᱴᱟᱢᱟᱠ ᱫᱚᱧ ᱛᱚᱞ ᱨᱟᱹᱯᱩᱫ ᱦᱚᱴᱚ ᱠᱟᱜᱼᱟ᱾ ᱵᱟᱝ ᱵᱮᱴᱟ, ᱵᱟᱝ᱾ ᱥᱟᱱᱛᱟᱲᱟᱜ ᱥᱟᱱᱛᱟᱲ ᱵᱟᱠᱷᱳᱞ ᱨᱮᱱᱟᱜ ᱛᱩᱢᱫᱟᱜ ᱴᱟᱢᱟᱠ ᱛᱤᱨᱭᱳ ᱵᱟᱱᱟᱢ, ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ ᱵᱮᱴᱟ᱾ ᱦᱮᱸ, ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ᱾ ᱥᱟᱵᱟᱥ! ᱟᱹᱰᱤ ᱱᱟᱯᱟᱭ, ᱱᱟ ᱵᱮᱴᱟ᱾ ᱟᱹᱰᱤ ᱪᱮᱦᱨᱟ᱾ ᱱᱤᱛᱤᱧ ᱵᱩᱡᱷᱟᱹᱣ ᱛᱤᱭᱳᱜ ᱫᱟᱲᱮ ᱠᱟᱫᱟ, ᱟᱢ ᱫᱚ ᱠᱷᱮᱨᱣᱟᱞ ᱴᱷᱮᱱᱮᱢ ᱜᱩᱞᱟᱢ ᱦᱚᱪᱚ᱾ ᱦᱮᱸ, ᱵᱟᱝᱟ ᱵᱮᱴᱟ, ᱵᱟᱝ᱾ ᱠᱷᱮᱨᱣᱟᱞ ᱟᱹᱠᱤᱨ ᱨᱮᱢ ᱪᱩᱯᱩᱫ ᱦᱚᱪᱚ᱾ ᱵᱟᱝᱟ ᱵᱮᱴᱟ, ᱵᱟᱝ᱾ ᱟᱢ ᱫᱚ ᱩᱱᱟᱹᱜ ᱟᱞᱜᱟ ᱛᱮᱫᱚ ᱵᱟᱝ ᱟᱲᱟᱜ ᱢᱮᱭᱟ᱾ ᱵᱟᱝᱟ ᱵᱮᱴᱟ᱾ ᱪᱮᱫ ᱞᱮᱠᱟ ᱠᱟᱛᱮᱢ ᱟᱴᱚᱠᱤᱧ ᱠᱟᱱᱟ? ᱧᱮᱞ᱾ ᱵᱟᱝᱟ᱾ ᱧᱮᱞ ᱦᱚᱪᱚ ᱢᱮ᱾ ᱵᱟᱭ ᱠᱚ ᱨᱟᱹᱯᱩᱫᱟ᱾ ᱱᱚᱣᱟ ᱫᱚ ᱫᱷᱚᱨᱚᱢ ᱨᱮᱭᱟᱜ ᱛᱩᱢᱫᱟᱜ ᱴᱟᱢᱟᱠ ᱠᱟᱱᱟ ᱵᱮᱴᱟ᱾ ᱱᱚᱣᱟ ᱫᱚ ᱟᱵᱚ ᱫᱷᱚᱨᱚᱢ ᱨᱮᱭᱟᱜ ᱟᱹᱰᱤ ᱢᱟᱨᱟᱝ ᱫᱷᱚᱱ ᱥᱚᱢᱯᱚᱫ ᱠᱟᱱᱟ᱾ ᱵᱟᱵᱟ, ᱤᱧᱟᱹᱜ ᱠᱟᱛᱷᱟ ᱡᱚᱠᱷᱚᱱ ᱵᱟᱝ ᱪᱟᱞᱟᱣ ᱞᱮᱱᱟ, ᱮᱱᱛᱮ ᱠᱷᱟᱱ ᱤᱧ ᱫᱚ ᱚᱠᱚᱭᱟᱜ ᱠᱟᱛᱷᱟ ᱵᱟᱹᱧ ᱟᱸᱡᱚᱢᱟ᱾ ᱢᱮᱛᱟᱢ ᱠᱟᱹᱱᱟᱹᱧ ᱫᱮ᱾ ᱵᱟᱝᱟ ᱵᱮᱴᱟ ᱵᱟᱝ, ᱱᱚᱣᱟ ᱴᱟᱢᱟᱠ ᱦᱚᱯᱚᱱ ᱮᱨᱟ ᱡᱟᱶᱟᱭ ᱜᱚᱢᱠᱮ ᱛᱟᱞᱟ ᱠᱩᱞᱦᱤ ᱨᱮ ᱥᱚᱨᱦᱟᱭ ᱵᱟᱦᱟ ᱨᱮ ᱡᱷᱚᱢᱚᱨ ᱡᱷᱚᱢᱚᱨ ᱠᱚ ᱮᱱᱮᱡ ᱥᱮᱨᱮᱧᱟ ᱵᱮᱴᱟ᱾ ᱟᱨ ᱟᱢ ᱛᱮᱦᱮᱧ ᱫᱷᱚᱨᱚᱢ ᱨᱮᱭᱟᱜ ᱴᱟᱢᱟᱠ ᱟᱢᱮᱢ ᱨᱟᱹᱯᱩᱫ ᱜᱤᱰᱤ ᱠᱟᱜ ᱠᱟᱱᱟ᱾ ᱦᱤᱨᱠᱟᱹ ᱟᱹᱲᱤᱥᱟᱜ ᱠᱟᱱᱟ᱾ ᱵᱟᱵᱟ! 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 ᱢᱮᱛᱟᱢ ᱠᱟᱹᱱᱟᱹᱧ ᱫᱮᱱ, ᱚᱱᱟ ᱴᱟᱢᱟᱠ ᱛᱩᱢᱫᱟᱜ ᱠᱷᱟᱹᱛᱤᱨ ᱜᱮᱛᱚ ᱥᱚᱨᱮᱥ ᱱᱟᱪᱚᱱ ᱪᱷᱟᱯᱚᱞ ᱵᱟᱢ ᱫᱚᱦᱚ ᱦᱚᱪᱚ ᱠᱟᱱᱟ᱾ ᱴᱟᱢᱟᱠ ᱛᱩᱢᱫᱟᱜ ᱫᱚᱧ ᱨᱟᱹᱯᱩᱫ ᱜᱤᱰᱤ ᱠᱟᱜᱼᱟ᱾ ᱵᱟᱝᱟ ᱵᱮᱴᱟ ᱵᱟᱝ, ᱟᱢ ᱫᱚᱢ ᱚᱵᱩᱡᱽ ᱜᱮᱭᱟ, ᱟᱢ ᱫᱚ ᱪᱮᱫ ᱦᱚᱸ ᱵᱟᱢ ᱵᱩᱡᱟ᱾ ᱚᱱᱟ ᱛᱮᱜᱮ ᱛᱚ ᱫᱤᱥᱟᱹ ᱦᱮᱡ ᱟᱹᱧ ᱠᱟᱱᱟ ᱵᱮᱴᱟ, ᱯᱟᱹᱦᱤᱞ ᱦᱟᱯᱲᱟᱢ ᱠᱚᱣᱟᱜ ᱠᱟᱛᱷᱟ᱾ ᱢᱟᱹᱡᱷᱤ ᱪᱷᱟᱴᱠᱟ ᱨᱮ ᱜᱮᱡ ᱜᱩᱨᱤᱡ ᱠᱟᱛᱮ ᱟᱠᱟᱞ ᱥᱮᱨᱢᱟ ᱨᱮ ᱞᱟᱜᱽᱲᱮ ᱠᱚ ᱮᱱᱮᱡ ᱥᱮᱨᱮᱧ ᱞᱮᱫᱟ ᱵᱮᱴᱟ᱾ ᱛᱩᱢᱫᱟᱜ ᱴᱟᱢᱟᱠ ᱛᱤᱨᱭᱳ ᱵᱟᱱᱟᱢ ᱨᱮᱱᱟᱜ ᱨᱩ ᱟᱸᱡᱚᱢ ᱛᱮ ᱥᱚᱨᱚᱜᱽ ᱯᱩᱨᱤ ᱛᱟᱞ ᱛᱟᱞᱟ ᱞᱮᱱᱟ ᱵᱮᱴᱟ᱾ ᱫᱮᱵᱟ ᱞᱳᱠ ᱠᱷᱚᱱ ᱛᱚᱲᱮ ᱥᱩᱛᱟᱹᱢ ᱛᱮ ᱫᱷᱟᱹᱨᱛᱤ ᱯᱩᱨᱤ ᱛᱮᱠᱚ ᱦᱮᱡ ᱞᱮᱱᱟ᱾ ᱮᱱᱮᱡ ᱥᱮᱨᱮᱧ ᱞᱟᱸᱜᱟ ᱠᱟᱛᱮ ᱥᱚᱨᱚᱜᱽ ᱯᱩᱨᱤ ᱛᱮᱠᱚ ᱨᱟᱠᱟᱵ ᱮᱱᱟ᱾ ᱡᱷᱟᱨ ᱡᱷᱟᱨᱮ ᱫᱟᱜ ᱡᱟᱹᱲᱤ ᱠᱮᱫᱟ ᱵᱮᱴᱟ, ᱡᱷᱟᱨ ᱡᱷᱟᱨ ᱱᱚᱣᱟ ᱫᱷᱟᱹᱨᱛᱤ ᱯᱩᱨᱤ ᱨᱮ᱾ ᱟᱨ ᱟᱢ ᱛᱤᱦᱤᱧ ᱱᱚᱣᱟ ᱫᱷᱚᱨᱚᱢ ᱨᱮᱱᱟᱜ ᱴᱟᱢᱟᱠ ᱨᱟᱹᱯᱩᱫ ᱜᱤᱰᱤ ᱠᱟᱜ ᱠᱟᱱᱟ᱾ ᱦᱤᱨᱠᱟᱹ ᱟᱹᱲᱤᱥᱟᱜ ᱠᱟᱱᱟ᱾ ᱵᱟᱝᱟ ᱵᱮᱴᱟ ᱵᱟᱝ᱾ ᱵᱟᱵᱟ! ᱨᱟᱹᱯᱩᱫ ᱦᱚᱪᱚ ᱢᱟ ᱵᱮᱴᱟ᱾ ᱚᱱᱟ ᱟᱢᱟᱜ ᱢᱚᱱ ᱜᱚᱲᱟ ᱠᱟᱹᱦᱱᱤ ᱟᱸᱡᱚᱢ ᱞᱟᱹᱜᱤᱫ ᱫᱚ ᱚᱠᱛᱚ ᱵᱟᱹᱱᱩᱜ ᱛᱤᱧᱟᱹ᱾ ᱢᱮᱛᱟᱢ ᱠᱟᱹᱱᱟᱹᱧ ᱫᱮ, ᱵᱟᱝᱠᱷᱟᱱ ᱡᱳᱨ ᱡᱚᱵᱚᱥᱛᱤ᱾ ᱵᱟᱝᱟ ᱵᱮᱴᱟ, ᱟᱞᱚᱢ ᱞᱟᱦᱟ᱾ ᱵᱟᱵᱟ! ᱵᱟᱝᱟ᱾ ᱢᱮᱛᱟᱢ ᱠᱟᱹᱱᱟᱹᱧ ᱫᱮ᱾ ᱱᱚᱣᱟ ᱫᱚ ᱤᱧ ᱫᱚ ᱵᱟᱹᱧ ᱨᱟᱹᱯᱩᱫ ᱦᱚᱪᱚ ᱵᱟᱢ ᱮᱢᱚᱜ ᱜᱮᱭᱟ᱾ ᱱᱚᱣᱟ ᱫᱚ ᱟᱹᱰᱤ ᱵᱟᱢ ᱮᱢᱚᱜ ᱜᱮᱭᱟ᱾ ᱵᱟᱝᱟ ᱵᱮᱴᱟ᱾ ᱫᱷᱟᱨᱟᱢ ᱵᱮᱴᱟ, ᱠᱷᱮᱨᱣᱟᱞ ᱵᱮᱴᱟ, ᱚᱠᱟᱨᱮ ᱢᱮᱱᱟᱜ ᱵᱮᱱᱟ ᱵᱮᱴᱟ? ᱫᱮᱱ ᱞᱟᱜᱟ ᱠᱟᱠᱚ ᱯᱮ᱾ ᱱᱚᱣᱟ ᱥᱟᱱᱟᱢᱟᱜ ᱨᱟᱹᱯᱩᱫ ᱜᱤᱰᱤ ᱠᱟᱜ ᱠᱟᱱᱟ, ᱨᱟᱹᱯᱩᱫ ᱜᱤᱰᱤ ᱠᱟᱜ ᱠᱟᱱᱟ᱾ ᱩᱱᱟᱹᱜ ᱛᱟᱢ ᱫᱤᱞ ᱫᱟᱲᱮ, ᱩᱱᱟᱹᱜ ᱛᱟᱢ ᱥᱟᱦᱚᱥ, ᱮᱭ, ᱟᱢ ᱫᱚ ᱵᱚᱫᱢᱟᱥ ᱜᱮᱭᱟ᱾ ᱮᱭ, ᱟᱢ ᱫᱚᱢ ᱞᱚᱢᱯᱚᱴ ᱜᱮᱭᱟ᱾ ᱟᱢ ᱫᱚ ᱪᱷᱟᱯᱚᱞᱟ᱾ ᱮ ᱵᱟᱵᱟ᱾ ᱮᱭ, ᱪᱷᱟᱯᱚᱞᱟ ᱪᱮᱫᱟᱜ ᱟᱢ ᱫᱚᱢ ᱪᱚᱯᱚᱞ ᱦᱚᱪᱚ ᱠᱟᱱᱟ? ᱮ, ᱠᱚᱭᱚᱜᱮᱢ, ᱮ, ᱠᱚᱭᱚᱜᱮᱢ ᱡᱟᱦᱟᱸᱭ ᱵᱟᱵᱟ ᱠᱟᱹᱴᱤᱡ ᱠᱷᱚᱱᱟᱜ ᱞᱚᱠᱟ ᱦᱟᱨᱟ ᱠᱮᱫᱮᱭᱟ᱾ ᱮ, ᱩᱱᱤ ᱵᱟᱵᱟ ᱨᱮ ᱱᱟᱦᱟᱪᱟᱨᱮᱢ ᱪᱟᱞᱟᱣ ᱫᱟ, ᱩᱱᱤ ᱪᱷᱟᱯᱚᱞ ᱪᱮᱫ? ᱮ, ᱠᱤᱨᱚᱱ ᱵᱮᱴᱟ, ᱱᱚᱣᱟ ᱫᱚ ᱟᱞᱚᱢ ᱫᱟᱞᱮᱭᱟ ᱵᱮᱴᱟ, ᱟᱞᱚᱢ ᱫᱟᱞᱮᱭᱟ᱾ ᱱᱩᱭ ᱫᱚᱭ ᱚᱵᱩᱡᱽ ᱜᱮᱭᱟ᱾ ᱵᱟᱵᱟ᱾ ᱩᱱᱤ ᱫᱚ ᱪᱮᱫ ᱦᱚᱸ ᱵᱟᱭ ᱵᱩᱡᱷᱟᱹᱣ ᱵᱮᱴᱟ᱾ ᱵᱟᱵᱟ᱾ ᱩᱱᱤ ᱫᱚ ᱪᱮᱫ ᱦᱚᱸ ᱵᱟᱭ ᱵᱩᱡᱷᱟᱹᱣᱟ᱾ ᱟᱹᱞᱤᱧᱟᱜ ᱢᱮᱫ ᱥᱟᱢᱟᱝ ᱨᱮ ᱫᱟᱞ ᱛᱚᱞ ᱜᱮᱭᱟ ᱵᱟᱵᱟ᱾ ᱟᱹᱞᱤᱧ ᱫᱚ ᱪᱤᱠᱟᱹ ᱛᱮᱞᱤᱧ ᱥᱟᱦᱟᱣᱟ ᱢᱟᱥᱮ ᱞᱟᱹᱭ ᱢᱮ? ᱟᱹᱞᱤᱧ ᱫᱚ ᱪᱤᱠᱟᱹ ᱛᱮᱞᱤᱧ ᱥᱟᱦᱟᱣᱟ? ᱦᱚᱯᱚᱱ ᱢᱮᱱᱮᱫ ᱥᱟᱱᱛᱟᱲ ᱦᱚᱯᱚᱱ, ᱤᱧᱟᱹᱜ ᱢᱮᱫ ᱥᱟᱢᱟᱝ ᱨᱮ ᱥᱤᱢ ᱞᱮᱠᱟ ᱯᱮ ᱛᱩᱯᱩᱫ ᱛᱟᱯᱟᱢᱟ ᱵᱮᱴᱟ᱾ ᱤᱧ ᱫᱚ ᱪᱤᱠᱟᱹᱛᱤᱧ ᱥᱟᱦᱟᱣᱟ? ᱞᱚᱦᱚᱫ ᱠᱟᱱᱛᱷᱟ ᱞᱮᱠᱟᱭ ᱠᱚᱪᱞᱟᱣ ᱠᱮᱫ ᱢᱮᱭᱟ, ᱮᱱᱛᱮ ᱨᱮᱦᱚᱸ ᱱᱟᱦᱟᱜ ᱪᱮᱛᱟᱱ ᱨᱟᱹᱜᱤ ᱟᱹᱲᱤᱥ ᱵᱟᱝ ᱡᱟᱱᱟᱢ ᱠᱟᱛᱮ ᱫᱩᱞᱟᱹᱲ ᱥᱟᱨᱥᱟᱜ ᱠᱟᱱᱟ ᱵᱟᱵᱟ, ᱫᱩᱞᱟᱹᱲ ᱥᱟᱨᱥᱟᱜ ᱠᱟᱱ ᱛᱟᱢᱟ᱾ ᱵᱟᱵᱟ, ᱵᱟᱵᱟ, ᱤᱠᱟᱹ ᱠᱟᱹᱧ ᱢᱮ ᱵᱟᱵᱟ᱾ ᱤᱧ ᱫᱚ ᱤᱠᱟᱹ ᱠᱟᱹᱧ ᱢᱮ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ᱾ ᱤᱧ ᱫᱚ ᱤᱠᱟᱹ ᱠᱟᱹᱧ ᱢᱮ᱾ ᱵᱟᱵᱟ, ᱪᱷᱟᱯᱚᱞᱟ ᱨᱚᱲ ᱞᱟᱸᱫᱟᱛᱮ ᱟᱵᱚ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱮᱱᱮᱡ ᱥᱮᱨᱮᱧ, ᱞᱟᱭ ᱞᱟᱠᱪᱟᱨ ᱡᱚᱛᱚᱧ ᱦᱤᱲᱤᱧ ᱪᱟᱵᱟ ᱞᱮᱫᱟ ᱵᱟᱵᱟ, ᱡᱚᱛᱚᱧ ᱦᱤᱲᱤᱧ ᱪᱟᱵᱟ ᱞᱮᱫᱟ ᱵᱟᱵᱟ᱾ ᱟᱢ ᱪᱮᱛᱟᱱ ᱨᱮ ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ, ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ᱾ ᱵᱟᱵᱟ, ᱫᱟᱞᱤᱧ ᱢᱮ ᱵᱟᱵᱟ, ᱫᱟᱞᱤᱧ ᱢᱮ ᱵᱟᱵᱟ, ᱫᱟᱞᱤᱧ ᱢᱮ ᱵᱟᱵᱟ, ᱫᱟᱞᱤᱧ ᱢᱮ ᱵᱟᱵᱟ᱾ ᱟᱢ ᱫᱚ ᱵᱷᱩᱞᱮᱢ ᱵᱩᱡᱷᱟᱹᱣ ᱠᱟᱫᱟ ᱵᱮᱴᱟ᱾ ᱵᱟᱵᱟ᱾ ᱟᱹᱰᱤ ᱨᱟᱹᱥᱠᱟᱹ, ᱵᱟᱵᱟ᱾ ᱟᱹᱰᱤ ᱨᱟᱹᱥᱠᱟᱹᱧ ᱵᱩᱡᱷᱟᱹᱣ ᱫᱟ ᱵᱟᱵᱟ, ᱟᱹᱰᱤ ᱵᱟᱵᱟ᱾ ᱨᱟᱹᱥᱠᱟᱹ᱾ ᱵᱚᱠᱚ᱾ ᱫᱟᱫᱟ᱾ ᱮᱭᱟ ᱵᱚᱠᱚᱧ᱾ ᱵᱟᱵᱟ᱾ ᱮᱭᱟ ᱵᱟᱵᱟ ᱫᱚ ᱵᱟᱵᱟ ᱜᱮ᱾ ᱫᱟᱫᱟ᱾ ᱮᱭᱟ ᱵᱟᱵᱟ ᱫᱚ ᱵᱚᱸᱜᱟ ᱢᱟᱨᱟᱝ᱾ ᱮᱭᱟ ᱵᱟᱵᱟ ᱫᱚ ᱪᱟᱸᱫᱚ ᱢᱟᱨᱟᱝ᱾ ᱫᱟᱫᱟ᱾ ᱮᱭᱟ ᱵᱟᱵᱟ ᱫᱚ ᱮᱜᱮᱨ ᱨᱮᱦᱚᱸ, ᱮᱭᱟ ᱵᱟᱵᱟ ᱫᱚ ᱨᱚᱦᱮᱫ ᱨᱮᱦᱚᱸ ᱥᱟᱦᱟᱣ ᱞᱟᱦᱟ ᱦᱩᱭᱩᱜᱼᱟ ᱮᱭᱟ ᱵᱚᱠᱚᱧ᱾ ᱮᱭᱟ ᱵᱚᱠᱚᱧ, ᱟᱢᱨᱮᱱ ᱟᱭᱳ ᱵᱟᱵᱟ ᱟᱢ ᱜᱮ ᱡᱩᱫᱤ ᱵᱟᱢ ᱟᱭᱳ ᱵᱟᱵᱟᱭᱟ, ᱮᱭᱟ ᱢᱟᱥᱮ ᱞᱟᱹᱭ ᱢᱮᱥᱮᱭᱟ, ᱮᱭᱟ ᱮᱴᱟᱜ ᱦᱚᱲ ᱫᱚ ᱪᱤᱠᱟᱹ ᱛᱮᱠᱚ ᱟᱭᱳ ᱵᱟᱵᱟᱭᱟ? ᱟᱢᱟᱜ ᱞᱟᱭ ᱞᱟᱠᱪᱟᱨ, ᱡᱟᱹᱛᱤ, ᱫᱷᱚᱨᱚᱢ, ᱥᱮᱨᱣᱟ, ᱥᱟᱶᱛᱟ, ᱮᱭᱟ ᱟᱢ ᱜᱮ ᱡᱩᱫᱤ ᱵᱟᱢ ᱫᱩᱞᱟᱹᱲᱟ, ᱮᱭᱟ ᱢᱟᱥᱮ ᱞᱟᱹᱭ ᱢᱮ, ᱮᱭᱟ ᱮᱴᱟᱜ ᱦᱚᱲ ᱫᱚ ᱪᱤᱠᱟᱹ ᱛᱮᱠᱚ ᱫᱩᱞᱟᱹᱲᱟ? ᱟᱢ ᱜᱮ ᱛᱚ ᱵᱚᱭᱦᱟ ᱫᱚᱨᱚᱫᱤᱭᱟᱹ, ᱥᱩᱥᱟᱹᱨᱤᱭᱟᱹ, ᱮᱭᱟ ᱱᱚᱛᱮ ᱦᱩᱞᱜᱟᱹᱨᱤᱭᱟᱹ, ᱥᱚᱛᱚᱜ ᱠᱚᱢ ᱥᱮ ᱱᱟᱜᱟᱢᱤᱭᱟᱹ, ᱨᱚᱦᱚᱭᱟᱠᱚ ᱚᱞ ᱪᱤᱠᱤ ᱚᱞ ᱯᱟᱹᱨᱥᱤ, ᱮᱭᱟ ᱥᱚᱱᱚᱛ ᱰᱟᱦᱟᱨ ᱛᱮ ᱥᱚᱛᱚᱜ ᱟᱠᱚ ᱥᱟᱶᱛᱟ, ᱮᱭᱟ ᱩᱱᱠᱩ ᱜᱮ ᱛᱚ ᱚᱞᱚᱜ ᱠᱚᱲᱟ ᱫᱚ, ᱮᱭᱟ ᱩᱱᱠᱩ ᱜᱮ ᱛᱚ ᱚᱞᱚᱜ ᱠᱚᱲᱟ ᱫᱚ᱾ ᱫᱟᱫᱟ, ᱤᱧ ᱫᱚ ᱟᱹᱰᱤ ᱢᱟᱨᱟᱝ ᱤᱧ ᱵᱷᱩᱞ ᱟᱠᱟᱫᱟ᱾ ᱤᱧ ᱫᱚ ᱟᱹᱰᱤ ᱢᱟᱨᱟᱝ ᱤᱧ ᱠᱟᱹᱭ ᱟᱠᱟᱫᱟ᱾ ᱮᱭᱟ ᱵᱚᱠᱚᱧ, ᱛᱮᱦᱮᱧ ᱟᱢ ᱛᱮ ᱟᱢᱟᱜ ᱵᱷᱩᱞᱮᱢ ᱵᱩᱡᱷᱟᱹᱣ ᱛᱤᱭᱳᱜ ᱠᱮᱫᱟ᱾ ᱟᱹᱰᱤ ᱨᱟᱹᱥᱠᱟᱹ, ᱟᱹᱰᱤ ᱜᱚᱨᱚᱵ ᱤᱧ ᱵᱩᱡᱷᱟᱹᱣ ᱮᱫᱟ ᱵᱚᱠᱚᱧ, ᱟᱹᱰᱤ ᱜᱚᱨᱚᱵ ᱤᱧ ᱵᱩᱡᱷᱟᱹᱣ ᱮᱫᱟ᱾ ᱮᱭᱟ ᱱᱚᱝᱠᱟ ᱜᱮ ᱡᱩᱫᱤ ᱫᱤᱥᱚᱢ ᱨᱮᱱ ᱢᱟᱹᱭ ᱵᱟᱹᱵᱩ ᱛᱟᱠᱚ ᱠᱚ ᱵᱩᱡᱷᱟᱹᱣ ᱠᱮᱭᱟ, ᱮᱱᱛᱮ ᱠᱷᱟᱱ ᱮᱭᱟ ᱚᱱᱟ ᱫᱚᱝ ᱞᱟᱜᱽᱲᱮ ᱵᱟᱦᱟ ᱥᱚᱦᱨᱟᱭ ᱟᱠᱷᱲᱟ ᱨᱮ ᱮᱭᱟ ᱪᱷᱟᱯᱚᱞ ᱫᱚ ᱵᱟᱭ ᱵᱚᱞᱚ ᱠᱚᱜᱼᱟ᱾ ᱫᱟᱫᱟ᱾ ᱮᱭᱟ ᱪᱷᱟᱯᱚᱞ ᱫᱚ ᱵᱟᱭ ᱵᱚᱞᱚ ᱠᱚᱜᱼᱟ᱾ ᱮᱭᱟ ᱵᱚᱠᱚᱧ, ᱤᱧᱤᱧ ᱵᱟᱲᱟᱭᱟ ᱪᱷᱟᱯᱚᱞ ᱮᱱᱮᱡ ᱥᱮᱨᱮᱧ ᱛᱮ ᱢᱚᱱᱮ ᱡᱤᱣᱤ ᱫᱚ ᱥᱟᱨᱮᱲ ᱪᱟᱵᱟᱣ ᱟᱠᱟᱱ ᱛᱟᱯᱮᱭᱟ᱾ ᱫᱟᱫᱟ᱾ ᱛᱚᱵᱮ ᱱᱤᱭᱟᱹ ᱠᱟᱛᱷᱟ ᱦᱚᱸᱯᱮ ᱵᱟᱲᱟᱭᱟ, ᱮᱭᱟ ᱯᱚᱨ ᱵᱷᱚᱨᱥᱟ ᱫᱩᱨᱜᱟ ᱯᱩᱡᱟ, ᱮᱭᱟ ᱚᱱᱟ ᱠᱚᱦᱚᱸ ᱚᱱᱠᱟᱱ ᱜᱮᱭᱟ᱾ ᱤᱧᱤᱧ ᱢᱮᱛᱟᱢ ᱠᱟᱱᱟ, ᱤᱧᱤᱧ ᱞᱟᱹᱭᱫᱟ, ᱫᱚᱝ ᱞᱟᱜᱽᱲᱮ ᱵᱟᱦᱟ ᱥᱚᱦᱨᱟᱭ ᱟᱠᱷᱲᱟ ᱨᱮ ᱟᱢ ᱛᱮ ᱟᱢ ᱥᱮᱨᱮᱧ ᱢᱮ, ᱟᱢ ᱛᱮ ᱟᱢ ᱛᱩᱢᱫᱟᱜ ᱴᱟᱢᱟᱠ ᱨᱩᱭ ᱢᱮ᱾ ᱫᱟᱫᱟ᱾ ᱮᱭᱟ ᱵᱟᱢ ᱵᱟᱲᱟᱭ ᱠᱷᱟᱱ ᱫᱚᱝ ᱞᱟᱜᱽᱲᱮ ᱵᱟᱦᱟ ᱥᱚᱦᱨᱟᱭ ᱟᱠᱷᱲᱟ ᱨᱮ ᱦᱚᱯᱚᱱ ᱵᱟ ᱛᱟᱠᱚ ᱥᱟᱝ, ᱢᱟᱨᱟᱝ ᱵᱟ ᱛᱟᱠᱚ ᱥᱟᱝ ᱫᱩᱲᱩᱵ ᱯᱟᱱᱛᱮ ᱠᱟᱛᱮ ᱛᱩᱢᱫᱟᱜ ᱴᱟᱢᱟᱠ ᱨᱩ ᱫᱚ ᱴᱷᱟᱹᱣᱠᱟᱹᱭ ᱢᱮ᱾ ᱫᱟᱫᱟ᱾ ᱮᱭᱟ ᱢᱟᱨᱮ ᱢᱟᱨᱮ ᱮᱱᱮᱡ ᱥᱮᱨᱮᱧ, ᱦᱟᱛᱚᱢ ᱛᱟᱠᱚ ᱥᱟᱝ, ᱫᱟᱹᱭ ᱛᱟᱠᱚ ᱥᱟᱝ, ᱟᱭᱳ ᱛᱟᱠᱚ ᱥᱟᱝ ᱫᱩᱲᱩᱵ ᱯᱟᱱᱛᱮ ᱠᱟᱛᱮ ᱚᱱᱮ ᱢᱟᱨᱮ ᱢᱟᱨᱮ ᱥᱮᱨᱮᱧ ᱫᱚ ᱴᱷᱟᱹᱣᱠᱟᱹ ᱦᱩᱭᱩᱜᱼᱟ ᱭᱟ ᱵᱚᱠᱚ᱾ ᱮᱭᱟ ᱛᱚᱵᱮ ᱟᱹᱱᱤᱡ ᱜᱮᱛᱚ, ᱮᱭᱟ ᱛᱚᱵᱮ ᱟᱹᱱᱤᱡ ᱜᱮᱛᱚ ᱟᱵᱚᱣᱟᱜ ᱞᱟᱠᱪᱟᱨ, ᱮᱭᱟ ᱡᱟᱭ ᱡᱩᱜᱽ ᱡᱤᱭᱟᱹᱲ ᱛᱟᱦᱮᱱᱟ ᱭᱟ ᱵᱚᱠᱚ᱾ ᱫᱟᱫᱟ᱾ ᱡᱟᱭ ᱡᱩᱜᱽ ᱡᱤᱭᱟᱹᱲ ᱛᱟᱦᱮᱱᱟ᱾ ᱫᱟᱫᱟ, ᱛᱮᱦᱮᱧ ᱪᱷᱟᱯᱚᱞᱟᱜ ᱫᱩᱞᱟᱹᱲ ᱫᱟᱲᱮ ᱨᱮ ᱩᱴᱩᱞ ᱰᱩᱵᱩᱨ ᱯᱟᱭᱨᱟ ᱮᱱᱮᱡ ᱠᱟᱛᱮ ᱦᱤᱨᱤᱡ ᱥᱟᱹᱨᱤ ᱞᱤᱫᱟᱹᱧ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱨᱮ ᱫᱩᱞ ᱫᱩᱞ ᱟᱠᱟᱱ ᱛᱩᱢᱫᱟᱜ ᱴᱟᱢᱟᱠ ᱛᱤᱨᱭᱳ ᱵᱟᱱᱟᱢ᱾ ᱮᱭᱟ ᱵᱚᱠᱚᱧ᱾ ᱦᱤᱲᱤᱧ ᱥᱟᱹᱨᱤ ᱞᱤᱫᱟᱹᱧ ᱫᱚᱝ, ᱞᱟᱜᱽᱲᱮ, ᱵᱟᱦᱟ, ᱥᱚᱦᱨᱟᱭ᱾ ᱦᱤᱞᱤ ᱛᱟᱠᱚ ᱡᱷᱚᱢᱚᱨ ᱡᱷᱚᱢᱚᱨ ᱮᱱᱮᱡ ᱥᱮᱨᱮᱧ, ᱥᱚᱦᱟᱜᱽ ᱫᱩᱞᱟᱹᱲ᱾ ᱪᱷᱟᱯᱚᱞ᱾ ᱪᱷᱟᱯᱚᱞ᱾ ᱤᱧ ᱫᱚ ᱤᱠᱟᱹ ᱠᱟᱹᱧ ᱢᱮ ᱪᱷᱟᱯᱚᱞ᱾ ᱤᱧ ᱫᱚ ᱤᱠᱟᱹ ᱠᱟᱹᱧ ᱢᱮ᱾ ᱫᱟᱫᱟ, ᱟᱢᱟᱜ ᱢᱚᱪᱟ ᱠᱷᱚᱱ ᱱᱚᱝᱠᱟᱱ ᱠᱟᱛᱷᱟ? ᱪᱷᱟᱯᱚᱞ᱾ ᱠᱩᱲᱤ ᱦᱚᱯᱚᱱ ᱠᱟᱹᱱᱟᱹᱧ ᱢᱮᱱᱛᱮ ᱟᱢᱟᱜ ᱢᱚᱱ ᱠᱩᱥᱤ ᱤᱧᱮᱢ ᱵᱮᱵᱚᱦᱟᱨᱤᱧᱟ᱾ ᱪᱷᱟᱯᱚᱞ᱾ ᱟᱢᱟᱜ ᱢᱚᱱ ᱠᱩᱥᱤ ᱟᱵᱮᱱ ᱚᱲᱟᱜ ᱚᱲᱟᱜ ᱠᱟᱛᱷᱟ ᱛᱮ ᱤᱧᱮᱢ ᱴᱷᱮᱞᱟᱣ ᱜᱤᱰᱤ ᱠᱟᱹᱧᱟ᱾ ᱪᱷᱟᱯᱚᱞ᱾ ᱞᱟᱹᱭ ᱢᱮ ᱱᱟᱦᱟᱫᱟ, ᱞᱟᱹᱭ ᱢᱮ᱾ ᱞᱟᱹᱭ ᱢᱮ ᱱᱟᱦᱟᱫᱟ, ᱞᱟᱹᱭ ᱢᱮ᱾ ᱫᱷᱟᱹᱨᱛᱤ ᱠᱮᱪᱟᱜᱚᱜ ᱨᱮᱦᱚᱸ, ᱥᱮᱨᱢᱟ ᱯᱚᱥᱟᱜᱚᱜ ᱨᱮᱦᱚᱸ, ᱟᱞᱟᱝ ᱫᱚ ᱢᱤᱫ ᱛᱮᱞᱟᱝ ᱛᱟᱦᱮᱱᱟ᱾ ᱟᱢ ᱜᱮᱛᱚᱢ ᱞᱟᱹᱭ ᱞᱮᱫᱟ ᱠᱟᱱᱟ ᱱᱟᱦᱟᱫᱟ, ᱟᱢ ᱜᱮᱛᱚᱢ ᱞᱟᱹᱭ ᱞᱮᱫᱟ᱾ ᱟᱢ ᱜᱮᱛᱚ ᱠᱟᱛᱷᱟᱢ ᱮᱢᱟᱫᱤᱧ ᱛᱟᱦᱮᱸ ᱠᱟᱱᱟ᱾ ᱦᱚᱨᱚᱜ ᱟᱹᱢᱟᱹᱧ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ᱾ ᱵᱚᱦᱮᱞ ᱟᱢᱟᱹᱧ ᱠᱤᱫᱤᱧ ᱴᱩᱰᱟᱹᱝ ᱢᱚᱞᱚᱝ ᱚᱨᱟᱪᱤ ᱨᱮ ᱢᱤᱫ ᱴᱤᱠᱟᱹ ᱠᱤᱭᱟᱹ ᱥᱤᱸᱫᱩᱨ᱾ ᱤᱫᱤ ᱢᱤᱭᱟᱹᱧ, ᱫᱚᱦᱚ ᱢᱤᱭᱟᱹᱧ ᱢᱮᱱ ᱠᱟᱛᱮ ᱜᱚᱴᱟ ᱦᱟᱴ, ᱯᱟᱛᱟ, ᱡᱟᱛᱨᱟ, ᱪᱷᱟᱛᱟ ᱴᱟᱺᱰᱤ ᱨᱮᱞᱟᱝ ᱮᱱᱮᱡ ᱟᱹᱪᱩᱨ ᱞᱮᱫᱟ᱾ ᱢᱮᱱᱠᱷᱟᱱ ᱛᱤᱦᱤᱧ ᱱᱚᱜᱼᱚᱭ ᱛᱟᱢ ᱤᱧ ᱨᱮ ᱟᱢᱟᱜ ᱜᱚᱨᱚᱡᱽ ᱫᱩᱞᱟᱹᱲ᱾ ᱪᱷᱟᱯᱚᱞ᱾ ᱤᱠᱟᱹ ᱠᱟᱹᱧ ᱢᱮ ᱪᱷᱟᱯᱚᱞ᱾ ᱤᱧ ᱫᱚ ᱤᱠᱟᱹ ᱠᱟᱹᱧ ᱢᱮ᱾ ᱱᱟᱦᱟᱫᱟ᱾ ᱠᱟᱛᱷᱟ ᱮᱢ ᱠᱟᱛᱮ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱪᱷᱟᱯᱚᱞ᱾ ᱵᱟᱹᱧ ᱫᱚᱦᱚ ᱫᱟᱲᱮᱭᱟᱜ ᱠᱟᱱᱟ᱾ ᱵᱟᱹᱧ ᱦᱚᱨᱚᱜ ᱫᱟᱲᱮ ᱢᱮᱭᱟ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ᱾ ᱱᱟᱦᱟᱫᱟ᱾ ᱵᱟᱹᱧ ᱵᱚᱦᱮᱞ ᱫᱟᱲᱮ ᱢᱮᱭᱟ ᱠᱤᱫᱤᱧ ᱴᱩᱰᱟᱹᱝ ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ᱾ ᱨᱚᱲ ᱞᱮᱫᱟᱞᱟᱝ ᱪᱷᱟᱯᱚᱞ, ᱞᱟᱸᱫᱟ ᱞᱮᱫᱟᱞᱟᱝ, ᱜᱚᱴᱟ ᱴᱟᱺᱰᱤ ᱴᱩᱠᱩᱨ ᱮᱱᱮᱡ ᱟᱹᱪᱩᱨ ᱞᱮᱫᱟᱞᱟᱝ᱾ ᱢᱮᱱᱠᱷᱟᱱ ᱛᱤᱦᱤᱧ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱵᱟᱹᱧ ᱯᱟᱨᱚᱢ ᱫᱟᱲᱮ ᱪᱷᱟᱯᱚᱞ, ᱵᱟᱹᱧ ᱯᱟᱨᱚᱢ ᱫᱟᱲᱮᱭᱟᱜ ᱢᱮᱭᱟ᱾ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱟᱢ ᱤᱫᱤ ᱠᱟᱛᱮ ᱵᱟᱵᱟ ᱵᱟᱵᱟ ᱢᱮᱱᱮ? ᱱᱟ ᱵᱮᱴᱟ᱾ ᱥᱟᱱᱛᱟᱲᱟᱜ ᱢᱟᱱ ᱥᱚᱢᱢᱟᱱ ᱢᱟᱨᱟᱝ ᱫᱟᱫᱟ ᱠᱷᱮᱨᱣᱟᱞ ᱢᱮᱱᱮ? ᱱᱟ ᱵᱚᱠᱚᱧ᱾ ᱠᱷᱮᱨᱣᱟᱞ ᱠᱚᱣᱟᱜ ᱢᱟᱱ ᱢᱟᱹᱦᱤᱢᱟ ᱠᱩᱞᱦᱤ ᱫᱷᱩᱲᱤ ᱨᱮ ᱥᱮ ᱰᱟᱦᱟᱨ ᱫᱷᱩᱲᱤ ᱨᱮ ᱵᱟᱹᱭ ᱠᱚᱞᱥᱟ ᱢᱟᱜᱟᱞ ᱜᱮ ᱪᱷᱟᱯᱚᱞ᱾ ᱳᱭ ᱠᱚᱞᱥᱟ ᱢᱟᱜᱟᱞ ᱜᱮ᱾ ᱫᱟᱫᱟ᱾ ᱪᱷᱟᱯᱚᱞ, ᱟᱢ ᱟᱯᱱᱟᱨ ᱠᱟᱛᱮ ᱨᱤᱞᱤ ᱵᱤᱞᱤ ᱯᱚᱛᱟᱣ ᱯᱷᱟᱨᱪᱟ ᱥᱟᱢᱟᱱᱚ ᱥᱟᱱᱛᱟᱲ ᱵᱟᱠᱷᱳᱞ ᱨᱮᱱᱟᱜ ᱵᱷᱤᱛ ᱯᱤᱸᱰᱟᱹ ᱨᱮ ᱠᱩᱭᱟᱹ ᱠᱟᱪᱨᱟ ᱫᱚ ᱦᱚᱭ ᱞᱟᱥᱨᱟ ᱪᱷᱟᱯᱚᱞ, ᱦᱚᱭ ᱞᱟᱥᱨᱟ᱾ ᱪᱷᱟᱯᱚᱞ᱾ ᱥᱤᱵᱤᱞᱟᱢᱟᱹᱧ ᱜᱟᱛᱮ ᱥᱤᱵᱤᱞᱟᱹᱧ ᱢᱮ, ᱫᱩᱞᱟᱹᱲᱟᱢᱟᱹᱧ ᱜᱟᱛᱮ ᱫᱩᱞᱟᱹᱲᱟᱹᱧ ᱢᱮ᱾ ᱥᱤᱵᱤᱞᱟᱢᱟᱹᱧ ᱜᱟᱛᱮ ᱥᱤᱵᱤᱞᱟᱹᱧ ᱢᱮ, ᱫᱩᱞᱟᱹᱲᱟᱢᱟᱹᱧ ᱜᱟᱛᱮ ᱫᱩᱞᱟᱹᱲᱟᱹᱧ ᱢᱮ᱾ ᱪᱷᱟᱯᱚᱞ, ᱤᱧᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱹᱰᱤ ᱠᱚ ᱵᱩᱡᱽ ᱜᱮᱭᱟ᱾ ᱚᱠᱟ ᱵᱩᱜᱤ, ᱚᱠᱟ ᱵᱟᱹᱲᱤᱡ, ᱪᱮᱫ ᱦᱚᱸ ᱵᱟᱝ ᱠᱚ ᱵᱩᱡᱷᱟᱹᱣᱟ᱾ ᱵᱟᱵᱟ᱾ ᱚᱱᱟ ᱠᱷᱟᱹᱛᱤᱨ ᱤᱧ ᱥᱟᱱᱛᱟᱲ, ᱟᱢ ᱴᱷᱮᱱ ᱤᱠᱟᱹᱧ ᱠᱷᱚᱡᱚᱜ ᱠᱟᱱᱟ᱾ ᱵᱟᱵᱟ᱾ ᱤᱠᱟᱹᱧ ᱢᱮ᱾ ᱤᱧᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱢᱟᱜ ᱨᱚᱲ ᱞᱟᱸᱫᱟ, ᱨᱩ ᱯᱚᱨᱵᱚᱛᱮ ᱵᱟᱯᱚᱱ ᱟᱯᱱᱟᱨ ᱞᱮ ᱠᱚ ᱨᱮᱦᱚᱸ, ᱱᱩᱭ ᱦᱚᱛᱚᱵᱷᱟᱜᱟ ᱥᱟᱱᱛᱟᱲ, ᱤᱧ ᱵᱟᱭ ᱵᱟᱹᱦᱩ ᱠᱤᱢᱤᱱ ᱫᱟᱲᱮᱭᱟᱢᱟ᱾ ᱵᱟᱵᱟ᱾ ᱟᱢ ᱟᱯᱱᱟᱨ ᱞᱮᱠᱟ ᱤᱧᱨᱮᱱ ᱦᱚᱯᱚᱱᱟᱜ ᱫᱟᱲᱮ ᱵᱟᱹᱱᱩᱜ ᱛᱟᱠᱚᱣᱟ᱾ ᱞᱮᱸᱜᱟ ᱛᱤᱨᱮ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ ᱵᱟᱝᱞᱮ ᱮᱢ ᱫᱟᱲᱮᱭᱟᱫ ᱢᱮᱭᱟ᱾ ᱢᱚᱱᱮ ᱨᱮ ᱫᱩᱠ ᱠᱚᱥᱴᱚ ᱦᱟᱨᱠᱮᱛ ᱫᱚ ᱟᱞᱚᱢ ᱵᱩᱡᱷᱟᱹᱣᱟ᱾ ᱤᱧᱨᱮᱱ ᱦᱚᱯᱚᱱ ᱢᱮᱱᱮ ᱥᱟᱱᱛᱟᱲ ᱦᱚᱯᱚᱱ ᱜᱮᱥᱮ ᱵᱟᱝᱞᱮ ᱟᱯᱱᱟᱨ ᱫᱟᱲᱮᱭᱟᱫ ᱢᱮᱭᱟ᱾ ᱫᱚᱝ ᱞᱟᱜᱽᱲᱮ ᱵᱟᱦᱟ ᱥᱚᱦᱨᱟᱭ ᱞᱮᱠᱟ ᱵᱟᱝᱞᱮ ᱚᱲᱟᱜ ᱛᱟᱞᱟ ᱫᱟᱲᱮᱭᱟᱫ ᱢᱮᱭᱟ᱾ ᱱᱤᱭᱟᱹ ᱛᱟᱭᱚᱢ ᱱᱚᱝᱠᱟᱱ ᱦᱚᱲ ᱥᱟᱞᱟᱜ ᱨᱚᱲ ᱞᱟᱸᱫᱟᱭᱟ, ᱱᱚᱝᱠᱟ ᱨᱩᱥᱤᱠᱟ ᱥᱟᱞᱟᱜ ᱮᱱᱮᱡ ᱥᱮᱨᱮᱧᱟ, ᱡᱟᱦᱟᱸ ᱫᱚ ᱠᱩᱥᱤ ᱨᱟᱹᱥᱠᱟᱹ ᱨᱮᱭ ᱫᱚᱦᱚ ᱫᱟᱲᱮ ᱢᱮᱭᱟ, ᱞᱟᱦᱟ ᱦᱚᱨ ᱥᱮᱫ ᱮ ᱥᱚᱛᱚ ᱤᱫᱤ ᱢᱮᱭᱟ᱾ ᱢᱮᱱᱠᱷᱟᱱ ᱪᱷᱟᱯᱚᱞ ᱵᱤᱴᱤ, ᱟᱢ ᱚᱠᱟ ᱦᱚᱨ, ᱚᱠᱟ ᱰᱟᱦᱟᱨ ᱛᱮ ᱥᱟᱱᱛᱟᱲ ᱵᱟᱠᱷᱳᱞ ᱨᱮ ᱯᱟᱹᱣᱲᱤᱢ ᱜᱤᱰᱤ ᱞᱮᱫᱟ, ᱵᱟᱵᱟ᱾ ᱚᱱᱟ ᱦᱚᱨ, ᱚᱱᱟ ᱰᱟᱦᱟᱨ ᱛᱮᱜᱮ ᱪᱟᱞᱟᱜ ᱢᱮ᱾ ᱵᱟᱵᱟ᱾ ᱦᱮᱸ ᱪᱷᱟᱯᱚᱞ, ᱦᱮᱸ᱾ ᱫᱚᱝ ᱫᱚᱝ, ᱞᱟᱜᱽᱲᱮ, ᱵᱟᱦᱟ, ᱥᱚᱨᱦᱟᱭ ᱟᱛᱮ ᱜᱮ ᱵᱟᱧᱪᱟᱣ ᱛᱟᱦᱮᱱ ᱦᱩᱭᱩᱜᱼᱟ᱾ ᱥᱟᱹᱨᱤ ᱥᱚᱨᱦᱟᱭ ᱨᱮᱫᱚ ᱫᱷᱩᱛᱤ ᱨᱮᱦᱚᱸ ᱯᱟᱹᱧᱪᱤ ᱨᱮᱦᱚᱸ ᱡᱚᱦᱚᱨᱚᱜ ᱜᱮ ᱛᱟᱞᱮᱭᱟ᱾ ᱫᱟᱫᱟ᱾ ᱫᱚᱝ, ᱞᱟᱜᱽᱲᱮ, ᱵᱟᱦᱟ, ᱥᱚᱨᱦᱟᱭ ᱨᱮ ᱨᱟᱹᱥᱠᱟᱹ ᱫᱚ ᱥᱟᱰᱮᱨᱚᱜ ᱜᱮᱭᱟ᱾ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ, ᱢᱚᱲᱟᱜ ᱠᱚᱫᱚ ᱱᱚᱣᱟ ᱥᱟᱱᱛᱟᱲ ᱵᱟᱠᱷᱳᱞ ᱨᱮ, ᱱᱚᱣᱟ ᱠᱷᱮᱨᱣᱟᱞ ᱵᱟᱠᱷᱳᱞ ᱨᱮ ᱚᱲᱟᱜ ᱯᱮᱨᱮᱡ ᱫᱷᱚᱱ ᱫᱩᱨᱤᱵᱽ ᱴᱟᱠᱟ ᱯᱚᱭᱥᱟ, ᱜᱚᱲᱟ ᱯᱮᱨᱮᱡ ᱜᱟᱹᱭ ᱠᱟᱰᱟ ᱢᱤᱦᱩ ᱢᱮᱨᱚᱢ ᱢᱮᱱᱟᱜ ᱠᱚ ᱞᱮᱠᱟ ᱜᱮᱞᱮ ᱵᱩᱡᱷᱟᱹᱣᱟ᱾ ᱫᱟᱫᱟ᱾ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ ᱢᱮᱱᱟᱜ ᱠᱚᱫᱚ ᱦᱚᱭ ᱞᱚᱞᱚ ᱥᱮᱨᱢᱟ ᱥᱤᱛᱩᱝ ᱨᱮ ᱠᱟᱹᱢᱤ ᱠᱟᱛᱮ ᱨᱮᱦᱚᱸ ᱜᱚᱢᱦᱮᱲ ᱩᱢᱩᱞ ᱨᱮ ᱢᱮᱱᱟᱜ ᱟᱠᱟᱫ ᱞᱮᱠᱟ ᱜᱮᱞᱮ ᱵᱩᱡᱷᱟᱹᱣᱟ᱾ ᱚᱱᱟᱛᱤᱧ ᱢᱮᱛᱟᱢ ᱠᱟᱱᱟ ᱪᱷᱟᱯᱚᱞ, ᱚᱠᱛᱚ ᱛᱟᱺᱜᱤ ᱨᱮ ᱛᱟᱦᱮᱱ ᱢᱮ᱾ ᱡᱮ ᱦᱤᱞᱳᱜ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤᱢ ᱟᱯᱱᱟᱨ ᱫᱟᱲᱮᱭᱟᱜᱼᱟ, ᱮᱱ ᱦᱤᱞᱳᱜ ᱛᱩᱢᱫᱟᱜ, ᱴᱟᱢᱟᱠ, ᱛᱤᱨᱭᱳ, ᱵᱟᱱᱟᱢ, ᱮᱱᱮᱡ ᱥᱮᱨᱮᱧ ᱛᱟᱞᱟ ᱛᱮᱞᱮ ᱵᱟᱹᱱᱤᱡ ᱟᱹᱜᱩ ᱢᱮᱭᱟ᱾ ᱮᱱ ᱦᱤᱞᱳᱜ ᱫᱚ ᱵᱟᱨ ᱛᱤ ᱛᱮᱞᱮ ᱟᱛᱟᱝ ᱫᱟᱨᱟᱢ ᱢᱮᱭᱟ᱾ ᱢᱮᱱᱠᱷᱟᱱ ᱪᱷᱟᱯᱚᱞ, ᱟᱢᱟᱜ ᱱᱚᱝᱠᱟ ᱫᱚᱥᱟ ᱧᱮᱞ ᱠᱟᱛᱮ ᱡᱤᱣᱤ ᱢᱟ ᱞᱚᱜ ᱠᱟᱱ ᱜᱮᱭᱟ, ᱢᱮᱱᱠᱷᱟᱱ ᱱᱚᱣᱟ ᱥᱟᱶᱛᱟ ᱥᱮᱨᱣᱟ ᱨᱮᱱᱟᱜ ᱛᱚᱲᱮ ᱥᱩᱛᱟᱹᱢ ᱛᱮ ᱛᱚᱞ ᱮᱥᱮᱫ ᱢᱮᱱᱟᱜ ᱞᱮᱛᱮ ᱟᱢ ᱞᱟᱹᱜᱤᱫ ᱫᱚ ᱪᱮᱫ ᱦᱚᱸ ᱵᱟᱝᱞᱮ ᱪᱤᱠᱟᱹ ᱫᱟᱲᱮᱭᱟᱜ ᱠᱟᱱᱟ᱾ ᱫᱟᱫᱟ᱾ ᱚᱱᱟᱛᱤᱧ ᱢᱮᱛᱟᱢ ᱠᱟᱱᱟ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱫᱤᱱ ᱯᱟᱨᱚᱢᱮᱱᱟ, ᱡᱩᱜᱽ ᱵᱚᱫᱚᱞ ᱮᱱᱟ, ᱮᱱᱛᱮ ᱨᱮᱦᱚᱸ ᱱᱩᱠᱩ ᱥᱟᱱᱛᱟᱲ ᱦᱚᱯᱚᱱ ᱵᱟᱠᱚ ᱵᱚᱫᱚᱞ ᱞᱮᱱᱟ᱾ ᱛᱩᱢᱫᱟᱜ, ᱴᱟᱢᱟᱠ, ᱛᱤᱨᱭᱳ, ᱵᱟᱱᱟᱢ ᱟᱛᱮ ᱡᱷᱚᱢᱚᱨ ᱡᱷᱚᱢᱚᱨ ᱮᱱᱮᱡ ᱥᱮᱨᱮᱧ ᱵᱟᱠᱚ ᱵᱟᱹᱜᱤ ᱞᱮᱫᱟ᱾ ᱱᱩᱠᱩ ᱥᱟᱱᱛᱟᱲ ᱦᱚᱯᱚᱱᱟᱜ ᱪᱷᱟᱯᱚᱞ ᱞᱟᱹᱜᱤᱫ ᱜᱚᱨᱚᱡᱽ ᱵᱟᱹᱱᱩᱜ᱾ ᱵᱟᱝᱟ ᱪᱷᱟᱯᱚᱞ᱾ ᱤᱫᱤ ᱢᱤᱭᱟᱹᱧ, ᱫᱚᱦᱚ ᱢᱤᱭᱟᱹᱧ, ᱚᱲᱟᱜ ᱛᱟᱞᱟ ᱢᱤᱭᱟᱹᱧ ᱢᱮᱱ ᱠᱟᱛᱮ ᱪᱷᱟᱯᱚᱞ ᱫᱚ ᱦᱟᱹᱠᱩ ᱦᱟᱹᱠᱩ ᱨᱚᱴᱮ᱾ ᱵᱟᱝ! ᱡᱮ ᱦᱤᱞᱳᱜ ᱚᱱᱟ ᱫᱤᱱ ᱥᱚᱢᱚᱭ ᱚᱠᱛᱚ ᱥᱮᱴᱮᱨᱚᱜᱼᱟ, ᱮᱱ ᱦᱤᱞᱳᱜ ᱫᱚ ᱱᱩᱠᱩ ᱥᱟᱱᱛᱟᱲ ᱦᱚᱯᱚᱱᱟᱜ ᱨᱩᱥᱤᱠᱟ ᱱᱟᱪᱚᱱᱤᱭᱟᱹ ᱛᱟᱞᱟᱨᱮ ᱱᱩᱭ ᱪᱷᱟᱯᱚᱞᱮ ᱵᱚᱞᱚᱱᱟ, ᱪᱷᱟᱯᱚᱞ᱾ ᱱᱩᱠᱩ ᱥᱟᱱᱛᱟᱲ ᱦᱚᱯᱚᱱ ᱪᱷᱟᱯᱚᱞ ᱛᱤᱧ ᱛᱟᱨᱟᱞ ᱵᱟᱥᱟᱞ᱾ ᱩᱱ ᱫᱚ ᱫᱚᱝ, ᱞᱟᱜᱽᱲᱮ, ᱵᱟᱦᱟ, ᱥᱚᱨᱦᱟᱭ ᱟᱠᱟᱱ ᱱᱩᱭ ᱪᱷᱟᱯᱚᱞᱮ ᱧᱮᱞᱚᱜᱼᱟ, ᱪᱷᱟᱯᱚᱞ᱾ ᱪᱷᱟᱯᱚᱞ᱾ ᱛᱤᱦᱤᱧ ᱪᱷᱟᱯᱚᱞᱟᱜ ᱟᱥ ᱠᱩᱠᱢᱩ ᱵᱟᱝ ᱥᱟᱹᱨᱤ ᱞᱮᱱ ᱛᱟᱭᱟ᱾ ᱱᱩᱠᱩ ᱥᱟᱱᱛᱟᱲ ᱦᱚᱯᱚᱱ ᱴᱷᱮᱱ ᱪᱷᱟᱯᱚᱞ ᱵᱟᱭ ᱥᱚᱵᱷᱟ ᱞᱮᱱᱟ᱾ ᱢᱮᱱᱠᱷᱟᱱ ᱤᱧ ᱦᱚᱸ ᱚᱠᱛᱚ ᱛᱟᱺᱜᱤ ᱨᱤᱧ ᱛᱟᱦᱮᱱ ᱠᱟᱱᱟ᱾ ᱧᱮᱞᱮᱭᱟᱹᱧ, ᱧᱮᱞᱮᱭᱟᱹᱧ ᱱᱩᱭ ᱥᱟᱱᱛᱟᱲ᱾ ᱠᱮᱫᱟ᱾ ᱵᱟᱵᱟ, ᱱᱩᱭ ᱫᱷᱚᱨᱚᱢ ᱫᱚ ᱡᱟᱱᱟᱢ ᱜᱮᱢ ᱡᱟᱱᱟᱢ ᱜᱤᱰᱤ ᱠᱟᱫᱮᱭᱟ ᱵᱟᱵᱟ᱾ ᱢᱮᱱᱠᱷᱟᱱ ᱱᱚᱣᱟ ᱞᱮ ᱞᱮᱸᱜᱮᱡ ᱵᱷᱟᱨᱚᱛ ᱫᱤᱥᱚᱢ ᱛᱟᱞᱟᱨᱮ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ ᱵᱟᱵᱟ᱾ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ᱾ ᱮ, ᱪᱤᱠᱟᱹᱛᱤᱧ ᱪᱷᱟᱹᱴᱭᱟᱹᱨ ᱢᱮᱭᱟ ᱫᱷᱚᱨᱚᱢ ᱵᱮᱴᱟ? ᱮ, ᱪᱤᱠᱟᱹᱛᱤᱧ ᱪᱷᱟᱹᱴᱭᱟᱹᱨ ᱢᱮᱭᱟ? ᱤᱧ ᱨᱮᱱ ᱦᱚᱯᱚᱱ ᱵᱟᱯᱮ ᱜᱟᱯᱟᱱ ᱠᱟᱱᱟ, ᱵᱟᱯᱮ ᱢᱤᱫᱚᱜ ᱠᱟᱱᱟ, ᱵᱟᱯᱮ ᱡᱩᱢᱤᱫᱚᱜ ᱠᱟᱱᱟ᱾ ᱚᱱᱟ ᱛᱮᱜᱮ ᱛᱚ ᱫᱷᱚᱨᱚᱢ ᱵᱮᱴᱟ, ᱱᱚᱣᱟ ᱥᱟᱶᱛᱟ ᱛᱟᱞᱟᱨᱮ, ᱱᱚᱣᱟ ᱫᱤᱥᱚᱢ ᱛᱟᱞᱟᱨᱮ ᱟᱢ ᱫᱚ ᱫᱷᱚᱨᱚᱢ ᱵᱮᱴᱟ, ᱟᱢ ᱫᱚ ᱵᱟᱹᱧ ᱪᱷᱟᱹᱴᱭᱟᱹᱨ ᱫᱟᱲᱮᱭᱟᱢᱟ ᱫᱷᱚᱨᱚᱢ ᱵᱮᱴᱟ᱾ ᱵᱟᱵᱟ᱾ ᱟᱢ ᱫᱚ ᱵᱟᱹᱧ ᱪᱷᱟᱹᱴᱭᱟᱹᱨ ᱫᱟᱲᱮᱭᱟᱢᱟ᱾ ᱵᱟᱵᱟ᱾ ᱠᱷᱮᱨᱣᱟᱞ ᱫᱟᱫᱟ᱾ ᱵᱚᱠᱚᱧ᱾ ᱱᱩᱭ ᱫᱷᱚᱨᱚᱢ ᱫᱚ ᱩᱱᱠᱩ ᱪᱷᱟᱹᱛᱤᱠ ᱡᱟᱹᱛᱤᱭᱟᱜ ᱨᱟᱡᱽᱟᱹᱨᱤ ᱵᱟᱭᱟᱨ ᱠᱚᱣᱟᱜ ᱢᱩᱨᱩᱫ ᱵᱟᱦᱟ, ᱮᱫᱮᱞ ᱵᱟᱦᱟ ᱩᱢᱩᱞ ᱨᱮᱭ ᱩᱢᱩᱞ ᱥᱟᱹᱨᱤ ᱞᱮᱱᱟ᱾ ᱦᱮᱸ, ᱫᱷᱚᱨᱚᱢ ᱵᱮᱴᱟ᱾ ᱟᱸᱥ ᱞᱮᱱᱟᱹᱧ ᱫᱷᱚᱨᱚᱢ ᱞᱟᱹᱜᱤᱫ ᱠᱚ ᱨᱚᱲ ᱨᱟᱠᱟᱵᱟ, ᱫᱷᱚᱨᱚᱢᱟᱜ ᱠᱟᱛᱷᱟ ᱠᱚ ᱩᱭᱦᱟᱹᱨᱟ, ᱢᱮᱱᱠᱷᱟᱱ ᱫᱷᱚᱨᱚᱢᱟᱜ ᱠᱟᱛᱷᱟ ᱚᱠᱚᱭ ᱦᱚᱸ ᱵᱟᱝ ᱠᱚ ᱨᱚᱲ ᱨᱟᱠᱟᱵ ᱞᱮᱫᱟ᱾ ᱫᱷᱚᱨᱚᱢᱟᱜ ᱨᱟᱜ ᱨᱚᱫᱚᱱ ᱚᱢᱚᱨ ᱟᱞᱟᱝ ᱚᱠᱚᱭ ᱦᱚᱸ ᱵᱟᱝ ᱠᱚ ᱟᱸᱡᱚᱢ ᱞᱮᱫᱟ᱾ ᱫᱷᱚᱨᱚᱢ ᱵᱮᱴᱟ᱾ ᱛᱤᱦᱤᱧ ᱤᱧ ᱮᱴᱟᱜ ᱮᱴᱟᱜ ᱪᱷᱟᱹᱛᱤᱠ ᱡᱟᱹᱛᱤ ᱠᱚ ᱞᱟᱸᱫᱟᱣᱟᱹᱧ ᱠᱟᱱᱟ, ᱵᱷᱟᱨᱚᱛ ᱫᱤᱥᱚᱢ ᱡᱟᱠᱟᱛ ᱦᱚᱲ ᱤᱧ ᱠᱚ ᱨᱚᱲᱤᱧ ᱠᱟᱱᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱪᱮᱫ ᱤᱧ ᱪᱤᱠᱟᱹᱭᱟ? ᱱᱩᱭ ᱫᱷᱚᱨᱚᱢ ᱜᱮ ᱵᱟᱝ ᱪᱮᱫ ᱮ ᱪᱤᱠᱟᱹᱭᱟ? ᱫᱷᱚᱨᱚᱢ ᱵᱮᱴᱟ᱾ ᱱᱚᱛᱮ ᱟᱭᱳ ᱫᱚᱭ ᱠᱩᱥᱤᱭᱟᱭᱟ ᱥᱟᱨᱱᱟ, ᱵᱟᱵᱟ ᱫᱚᱭ ᱠᱩᱥᱤᱭᱟᱭᱟ ᱥᱟᱹᱨᱤ᱾ ᱟᱭᱳ ᱫᱚᱭ ᱢᱮᱱ ᱮᱫᱟ ᱥᱟᱨᱱᱟ ᱫᱷᱚᱨᱚᱢ ᱵᱚᱱ ᱟᱹᱜᱩᱭᱟ, ᱟᱨ ᱵᱟᱵᱟ ᱱᱚᱛᱮ ᱨᱟᱜ ᱨᱚᱫᱚᱱ ᱚᱢᱚᱨ ᱟᱞᱟᱝ ᱟᱛᱮ ᱞᱟᱹᱭ ᱮᱫᱟ, ᱫᱷᱚᱨᱚᱢ ᱵᱮᱴᱟ᱾ ᱥᱟᱹᱨᱤ ᱫᱷᱚᱨᱚᱢ ᱵᱚᱱ ᱟᱹᱜᱩᱣᱟᱭᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱚᱠᱚᱭᱤᱧ ᱟᱯᱱᱟᱨᱮᱭᱟ ᱟᱨ ᱚᱠᱚᱭ ᱫᱚᱧ ᱦᱤᱨᱠᱟᱹ ᱟᱹᱲᱤᱥᱟᱭᱟ? ᱚᱠᱚᱭ ᱤᱫᱤ ᱠᱟᱛᱮ ᱤᱧ ᱫᱚ, ᱚᱠᱚᱭ ᱤᱫᱤ ᱠᱟᱛᱮ ᱤᱧ ᱫᱚ ᱚᱱᱟ ᱫᱤᱞᱞᱤ ᱫᱷᱚᱨᱚᱢ ᱫᱚᱨᱵᱟᱨᱤᱧ ᱪᱟᱞᱟᱜᱼᱟ? ᱚᱱᱟ ᱫᱤᱞᱞᱤ ᱫᱷᱚᱨᱚᱢ ᱫᱚᱨᱵᱟᱨ ᱨᱮ ᱪᱟᱞᱟᱣ ᱠᱟᱛᱮ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱫᱮᱡ ᱠᱟᱛᱮ ᱤᱧ ᱤᱧ ᱡᱩᱫᱤ ᱠᱚ ᱠᱩᱞᱤᱧᱟ, ᱦᱮᱸ, ᱫᱟᱫᱟ᱾ ᱫᱷᱚᱨᱚᱢ! ᱫᱟᱫᱟ᱾ ᱟᱢ ᱫᱚ ᱚᱠᱟ ᱫᱷᱚᱨᱚᱢ ᱟᱛᱮ ᱱᱚᱣᱟ ᱫᱤᱞᱞᱤ ᱫᱷᱚᱨᱚᱢ ᱫᱚᱨᱵᱟᱨ ᱨᱮᱢ ᱦᱮᱡ ᱟᱠᱟᱱᱟ? ᱚᱠᱟ ᱫᱷᱚᱨᱚᱢ ᱟᱛᱮ ᱟᱢ ᱫᱚ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱯᱟᱹᱣᱲᱤᱢ ᱞᱮᱵᱮᱫ ᱟᱠᱟᱫᱟ? ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱩᱱᱠᱩ ᱫᱚ ᱪᱮᱫ ᱡᱚᱵᱟᱵ ᱤᱧ ᱮᱢᱟ ᱠᱚᱣᱟ? ᱠᱷᱮᱨᱣᱟᱞ ᱫᱟᱫᱟ, ᱠᱷᱮᱨᱣᱟᱞ ᱫᱟᱫᱟ, ᱢᱟ ᱞᱟᱹᱭᱟᱹᱧ ᱢᱮ ᱫᱟᱫᱟ, ᱟᱢ ᱦᱚᱸ ᱞᱟᱹᱭᱟᱹᱧ ᱢᱮ, ᱩᱱᱠᱩ ᱤᱧ ᱫᱚ ᱪᱮᱫ ᱡᱚᱵᱟᱵ ᱫᱚᱧ ᱮᱢᱟ ᱠᱚᱣᱟ? ᱮᱭ ᱫᱷᱚᱨᱚᱢ ᱵᱚᱠᱚᱧ, ᱤᱧ ᱠᱷᱮᱨᱣᱟᱞ ᱤᱧ ᱢᱮᱢᱮᱱ ᱠᱟᱱᱟ ᱭᱟ᱾ ᱫᱟᱫᱟ᱾ ᱮᱭᱟ, ᱵᱟᱨ ᱛᱤ ᱛᱮ ᱵᱟᱨᱭᱟ ᱥᱤᱸᱡᱚ ᱦᱟᱞᱟᱝ ᱫᱚ ᱟᱞᱚᱢ ᱨᱤᱠᱟᱹᱭᱟ᱾ ᱮᱭᱟ, ᱵᱟᱨ ᱡᱟᱸᱜᱟ ᱛᱮ ᱵᱟᱨᱭᱟ ᱞᱟᱹᱣᱠᱟᱹ ᱨᱮ ᱫᱮᱡᱚᱜ ᱟᱞᱚᱢ ᱠᱩᱨᱩᱢᱩᱴᱩᱭᱟ᱾ ᱵᱮᱴᱟ᱾ ᱮᱭᱟ, ᱥᱟᱹᱨᱤᱢ ᱫᱩᱞᱟᱹᱲᱟᱭ ᱠᱷᱟᱱ ᱥᱟᱨᱱᱟ ᱫᱚ ᱦᱤᱲᱤᱡ ᱥᱟᱹᱨᱤ ᱠᱟᱭ ᱦᱩᱭᱩᱜ ᱛᱟᱢᱟ᱾ ᱫᱟᱫᱟ᱾ ᱮᱭᱟ ᱵᱚᱠᱚᱧ, ᱮᱭᱟ, ᱥᱟᱹᱨᱤ ᱥᱟᱨᱱᱟ ᱵᱟᱨ ᱦᱚᱲ ᱟᱛᱮ ᱚᱱᱟ ᱫᱤᱞᱞᱤ ᱫᱚᱨᱵᱟᱨ ᱵᱟᱢ ᱪᱟᱞᱟᱣ ᱠᱚᱜᱼᱟ᱾ ᱮᱭᱟ, ᱥᱟᱹᱨᱤ ᱥᱟᱨᱱᱟ ᱵᱟᱨ ᱦᱚᱲ ᱟᱛᱮ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱵᱟᱢ ᱫᱮᱡ ᱠᱚᱜᱼᱟ᱾ ᱫᱟᱫᱟ᱾ ᱮᱭᱟ ᱵᱚᱠᱚᱧ, ᱮᱭᱟ ᱵᱚᱠᱚᱧ, ᱤᱧᱤᱧ ᱢᱮᱢᱮᱱ ᱠᱟᱱᱟ, ᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱹᱪᱩ ᱪᱟᱪᱚ ᱛᱮ ᱟᱢ ᱫᱚ ᱥᱟᱹᱨᱤ ᱫᱷᱚᱨᱚᱢ ᱟᱛᱮ, ᱮᱭᱟ, ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮᱢ ᱫᱮᱡ ᱞᱮᱱᱠᱷᱟᱱ ᱟᱢᱨᱮᱱ ᱯᱚᱝ ᱯᱚᱝᱲᱟ, ᱮᱭᱟ, ᱟᱢᱨᱮᱱ ᱠᱷᱮᱨᱣᱟᱞ ᱵᱤᱨᱟᱹᱫᱟᱹᱞᱤ ᱦᱮᱸᱥᱮᱡ ᱥᱮᱠᱨᱮᱡ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱮᱭᱟ, ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ, ᱛᱮᱦᱮᱧ ᱟᱵᱚ ᱥᱟᱱᱛᱟᱲ ᱦᱚᱯᱚᱱ ᱠᱚ ᱟᱹᱰᱤ ᱢᱩᱦᱤᱢ ᱚᱠᱛᱚ ᱨᱮᱵᱚᱱ ᱥᱮᱴᱮᱨ ᱟᱠᱟᱱᱟ᱾ ᱵᱮᱴᱟ᱾ ᱟᱵᱚᱣᱟᱜ ᱚᱠᱟ ᱵᱷᱟᱠᱨᱟ ᱡᱩᱲᱩ ᱛᱟᱦᱮᱸ ᱠᱟᱱᱟ, ᱚᱱᱟ ᱫᱚ ᱛᱮᱦᱮᱧ ᱮᱭᱟ ᱞᱤᱞᱟᱹ ᱢᱚᱦᱚᱨ ᱨᱮ ᱪᱟᱪᱳ ᱟᱠᱟᱱᱟ᱾ ᱞᱤᱞᱟᱹ ᱢᱚᱦᱚᱨ ᱨᱮ? ᱦᱮᱸ, ᱟᱵᱚ ᱠᱚ ᱞᱤᱞᱟᱹ ᱢᱚᱦᱚᱨ ᱨᱮ ᱪᱟᱪᱳ ᱟᱠᱟᱱᱟ᱾ ᱟᱵᱚ ST ᱟᱹᱫᱤᱵᱟᱹᱥᱤ ᱥᱟᱱᱛᱟᱲ ᱦᱚᱯᱚᱱ ᱠᱚ ᱦᱤᱱᱫᱩ ᱡᱟᱹᱛᱤ ᱨᱮᱠᱚ ᱞᱮᱠᱷᱟ ᱢᱮᱥᱟᱭᱮᱫ ᱵᱚᱱᱟ᱾ ᱮᱭᱟ, ᱯᱷᱮᱠ ᱥᱟᱨᱴᱤᱯᱷᱤᱠᱮᱴ ᱛᱮᱠᱚ ᱪᱟᱹᱠᱨᱤ ᱠᱟᱱᱟ, ᱠᱩᱲᱵᱤ ᱠᱚ ST ᱠᱟᱱᱟ᱾ ᱟᱵᱚ ᱥᱟᱱᱛᱟᱲ ᱫᱚᱵᱚᱱ ᱟᱫᱚᱜ ᱠᱟᱱᱟ᱾ ᱟᱵᱚ ᱥᱟᱱᱛᱟᱲ ᱵᱚᱱ ᱟᱫᱚᱜ ᱠᱟᱱᱟ? ᱦᱮᱸ, ᱟᱵᱚ ᱠᱚ, ᱟᱵᱚ ᱥᱟᱱᱛᱟᱲ ᱫᱚᱵᱚᱱ ᱟᱫᱚᱜ ᱠᱟᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱨᱮᱱ ᱮᱭᱟ ᱥᱟᱱᱟᱢ ᱥᱟᱱᱛᱟᱲ ᱜᱮᱵᱚᱱ ᱵᱟᱲᱟᱭᱟ, ᱚᱱᱟ ᱟᱡᱚᱫᱤᱭᱟᱹ ᱵᱩᱨᱩ ᱥᱮᱸᱫᱽᱨᱟ ᱢᱤᱫᱩᱱ ᱫᱩᱲᱩᱵ ᱫᱚ ᱟᱵᱚᱣᱟᱜ ᱥᱚᱢᱟᱡᱽ ᱥᱮ ᱟᱵᱚᱣᱟᱜ ᱥᱮᱨᱣᱟ ᱨᱮᱱᱟᱜ ᱟᱹᱰᱤ ᱢᱟᱨᱟᱝ ᱜᱚᱨᱚᱵᱟᱱ ᱠᱟᱛᱷᱟ ᱠᱟᱱᱟ᱾ ᱫᱟᱫᱟ᱾ ᱦᱮᱸ, ᱟᱵᱚ ᱠᱚᱧ, ᱚᱱᱟ ᱩᱞ ᱵᱟᱜᱟᱱ, ᱵᱟᱹᱨᱩ ᱵᱟᱜᱟᱱ ᱢᱩᱠᱛᱚ ᱢᱚᱧᱪᱚ ᱥᱩᱛᱟᱹᱱ ᱴᱟᱺᱰᱤ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱨᱮᱱ ᱮᱭᱟ ᱥᱮᱸᱫᱽᱨᱟ ᱥᱤᱠᱟᱹᱨᱤᱭᱟᱹ ᱵᱚᱭᱦᱟ ᱠᱚᱠᱚ ᱦᱤᱡᱩᱜᱼᱟ, ᱢᱟᱹᱱᱟᱱ ᱯᱮᱲᱟ ᱠᱚᱠᱚ ᱦᱤᱡᱩᱜᱼᱟ᱾ ᱩᱱᱠᱩ ᱥᱟᱝ ᱫᱩᱲᱩᱵ ᱯᱟᱱᱛᱮ ᱠᱟᱛᱮ ᱞᱟᱭ ᱞᱟᱠᱪᱟᱨ ᱦᱚᱠ ᱟᱹᱭᱫᱟᱹᱨ ᱨᱮᱱᱟᱜ ᱠᱟᱛᱷᱟ ᱠᱚ ᱜᱟᱯᱟᱞ ᱢᱟᱨᱟᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ ᱢᱩᱠᱛᱚ ᱢᱚᱧᱪᱚ ᱥᱩᱛᱟᱹᱱ ᱴᱟᱺᱰᱤ ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱥᱚᱨᱠᱟᱨ ᱵᱟᱦᱟᱫᱩᱨ ᱮᱭᱟ ᱱᱤᱞᱟᱢ ᱨᱮᱱᱟᱜ ᱠᱩᱨᱩᱢᱩᱴᱩ ᱟᱠᱟᱫᱟ᱾ ᱱᱤᱞᱟᱢ ᱨᱮᱱᱟᱜ ᱠᱩᱨᱩᱢᱩᱴᱩ ᱟᱠᱟᱫᱟ? ᱦᱮᱸ, ᱟᱵᱚ ᱠᱚ ᱱᱤᱞᱟᱹᱢ ᱨᱮᱱᱟᱜ ᱠᱩᱨᱩᱢᱩᱴᱩ ᱠᱟᱫᱟ᱾ ᱮᱭᱟ, ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱢᱮᱱᱟᱜ ᱠᱚᱫᱚ, ᱮᱭᱟ, ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱟᱯᱟᱨ ᱰᱮᱢ, ᱞᱳᱣᱟᱨ ᱰᱮᱢ ᱞᱮᱠᱟᱱ ᱦᱟᱭᱰᱨᱳᱞᱤᱠ ᱯᱟᱣᱟᱨ ᱯᱨᱚᱡᱮᱠᱴ ᱵᱮᱱᱟᱣ ᱞᱟᱹᱜᱤᱫ ᱛᱮ, ᱮᱭᱟ, ᱫᱷᱩᱢ ᱠᱩᱢᱮ ᱪᱷᱩᱴᱟᱹᱣ ᱠᱟᱱᱟ᱾ ᱦᱮᱸ, ᱵᱚᱠᱚᱧ, ᱫᱷᱩᱢ ᱠᱩᱢᱮ ᱪᱷᱩᱴᱟᱹᱣ ᱠᱟᱱᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ, ᱮᱭᱟ, ᱞᱟᱜᱟ ᱰᱤᱜᱽᱞᱟᱹᱣ ᱞᱟᱹᱜᱤᱫ ᱮ ᱠᱩᱨᱩᱢᱩᱴᱩ ᱟᱠᱟᱫᱟ᱾ ᱞᱟᱜᱟ ᱰᱤᱜᱽᱞᱟᱹᱣ? ᱦᱮᱸ, ᱵᱚᱠᱚᱧ᱾ ᱮᱭᱟ, ᱰᱚᱠᱴᱚᱨ B R Ambedkar ᱚᱠᱟᱭ ᱛᱚᱞ ᱦᱚᱴᱚ ᱞᱮᱫᱟ ᱟᱵᱚ ᱥᱟᱱᱛᱟᱲ ᱦᱚᱯᱚᱱ ᱠᱚ ᱞᱟᱹᱜᱤᱫ? ᱚᱠᱟ ᱥᱚᱝᱵᱤᱫᱷᱟᱱ ᱟᱭᱤᱱ ᱮ ᱛᱮᱭᱟᱨ ᱦᱚᱴᱚ ᱞᱮᱫᱟ? ᱮᱭᱟ, ᱚᱱᱟ ᱥᱚᱝᱵᱤᱫᱷᱟᱱ ᱟᱭᱤᱱ ᱟᱛᱟᱨ ᱛᱚᱨᱚᱡ ᱠᱟᱛᱮ ᱥᱚᱨᱠᱟᱨ ᱵᱟᱦᱟᱫᱩᱨ, ᱮᱭᱟ, ᱟᱯᱱᱟᱨ ᱠᱩᱥᱤ ᱨᱟᱡᱽᱟᱹᱨᱤ, ᱮᱭᱟ, ᱢᱚᱱ ᱠᱩᱥᱤ ᱥᱤᱭᱟᱹᱡᱟᱹᱨᱤ ᱪᱟᱞᱟᱣ ᱮᱫᱟ᱾ ᱥᱤᱭᱟᱹᱡᱟᱹᱨᱤ? ᱦᱮᱸ, ᱵᱚᱠᱚᱧ, ᱤᱧᱤᱧ ᱢᱮᱢᱮᱱ ᱠᱟᱱᱟ, ᱛᱤᱦᱤᱧ ᱱᱚᱰᱮ ᱠᱷᱚᱱ ᱠᱚ ᱞᱟᱜᱟ ᱵᱚᱱᱟ, ᱮᱭᱟ, ᱜᱟᱯᱟ ᱦᱟᱸᱰᱮ ᱠᱷᱚᱱ ᱠᱚ ᱞᱟᱜᱟ ᱵᱚᱱᱟ, ᱟᱵᱚ ᱥᱟᱱᱛᱟᱲ ᱪᱟᱞᱟᱜ ᱟᱵᱚᱱ ᱚᱠᱟᱛᱮ? ᱢᱮᱱᱠᱷᱟᱱ ᱵᱟᱝ, ᱚᱠᱟᱛᱮ ᱦᱚᱸ ᱵᱟᱵᱚ ᱪᱟᱞᱟᱜᱼᱟ᱾ ᱥᱟᱱᱟᱢ ᱥᱟᱱᱛᱟᱲ ᱡᱩᱢᱤᱫ ᱠᱟᱛᱮ ᱞᱟᱦᱟ ᱪᱟᱞᱟᱜ ᱦᱩᱭᱩᱜ ᱛᱟᱵᱚᱱᱟ᱾ ᱱᱤᱛᱚᱜ ᱦᱚᱸ ᱪᱟᱞᱟᱜ ᱟᱵᱚᱱ, ᱞᱟᱹᱭ ᱟᱵᱚᱱ, ᱟᱞᱮᱭᱟᱜ ᱫᱤᱥᱚᱢ, ᱟᱞᱮᱭᱟᱜ ᱨᱟᱡᱽ᱾ ᱟᱞᱮᱭᱟᱜ ᱨᱟᱡᱽ᱾ ᱦᱮᱸ, ᱵᱚᱠᱚᱧ, ᱩᱭᱦᱟᱹᱨ ᱛᱟᱵᱚᱱ ᱯᱮ, ᱥᱮᱫᱟᱭ ᱥᱤᱫᱩ ᱠᱟᱹᱱᱦᱩ, ᱵᱤᱨ ᱵᱟᱱᱴᱟ, ᱵᱟᱵᱟ ᱛᱤᱞᱠᱟᱹ ᱟᱠᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ, ᱮᱭᱟ, ᱞᱟᱹᱲᱦᱟᱹᱭ ᱞᱮᱫᱟ ᱠᱚ, ᱞᱟᱹᱲᱦᱟᱹᱭ ᱞᱮᱫᱟ ᱠᱚ ᱱᱚᱣᱟ ᱫᱤᱥᱚᱢ ᱞᱟᱹᱜᱤᱫ, ᱞᱟᱹᱲᱦᱟᱹᱭ ᱞᱮᱫᱟ ᱠᱚ ᱦᱟᱥᱟ ᱠᱷᱟᱡᱽᱱᱟ ᱞᱟᱹᱜᱤᱫ, ᱞᱟᱹᱲᱦᱟᱹᱭ ᱞᱮᱫᱟ ᱠᱚ, ᱮᱭᱟ, ᱟᱭᱳ ᱠᱚᱣᱟᱜ ᱤᱡᱽᱡᱚᱛ ᱵᱟᱧᱪᱟᱜ ᱞᱟᱹᱜᱤᱫ᱾ ᱢᱮᱱᱠᱷᱟᱱ ᱱᱤᱛᱚᱜ ᱟᱵᱚᱣᱟᱜ ᱡᱟᱸᱜᱟ ᱛᱮ ᱟᱵᱚ ᱦᱚᱸ ᱛᱤᱸᱜᱩ ᱠᱮᱴᱮᱡ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱮᱭᱟ, ᱱᱤᱛᱚᱜ ᱫᱚᱵᱚᱱ ᱟᱹᱠᱤᱞ ᱠᱟᱱᱟ, ᱠᱟᱜᱚᱡᱽ ᱠᱚᱞᱚᱢ ᱰᱚᱜᱽ ᱛᱮᱵᱚᱱ ᱞᱟᱹᱲᱦᱟᱹᱭᱟ᱾ ᱚᱱᱟᱛᱮ ᱡᱩᱫᱤ ᱵᱟᱝ ᱦᱩᱭᱩᱜᱼᱟ, ᱮᱱᱛᱮ ᱠᱷᱟᱱ ᱟᱵᱚᱣᱟᱜ ᱥᱟᱯᱟᱵ ᱛᱤ ᱢᱮᱱᱟᱜ ᱜᱮᱭᱟ, ᱟᱜᱼᱥᱟᱨ ᱠᱟᱹᱯᱤ᱾ ᱦᱮᱸ, ᱵᱚᱠᱚᱧ, ᱚᱱᱟ ᱛᱮᱜᱮ ᱛᱚᱧ ᱢᱮᱱᱫᱟ, ᱱᱚᱣᱟ ᱠᱚ ᱵᱟᱧᱪᱟᱣ ᱨᱩᱣᱟᱹᱲ ᱦᱩᱭᱩᱜ ᱠᱟᱱ, ᱱᱚᱣᱟ ᱠᱚ ᱨᱚᱯᱷᱟ ᱨᱩᱣᱟᱹᱲ ᱦᱩᱭᱩᱜ ᱠᱟᱱ, ᱥᱟᱱᱟᱢ ᱥᱟᱱᱛᱟᱲ ᱡᱩᱢᱤᱫ ᱠᱟᱛᱮ ᱟᱵᱚᱣᱟᱜ ᱦᱚᱠ ᱟᱹᱭᱫᱟᱹᱨ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ᱾ ᱟᱵᱚᱣᱟᱜ ᱦᱚᱠ ᱟᱹᱭᱫᱟᱹᱨ ᱞᱟᱹᱜᱤᱫ ᱛᱮ ᱥᱚᱨᱠᱟᱨ ᱵᱤᱨᱩᱫᱽ ᱨᱮ ᱦᱩᱞ ᱦᱩᱭᱩᱜ ᱛᱟᱵᱚᱱᱟ᱾ ᱦᱩᱞ! ᱦᱮᱸ, ᱵᱚᱠᱚᱧ, ᱛᱚᱵᱮ ᱟᱹᱱᱤᱡ ᱜᱮ ᱟᱵᱚᱣᱟᱜ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱮᱭᱟ, ᱛᱚᱵᱮ ᱟᱹᱱᱤᱡ ᱜᱮ ᱦᱮᱸᱥᱮᱡ ᱥᱮᱠᱨᱮᱡ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱮᱭᱟ, ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱫᱟᱫᱟ! ᱵᱮᱴᱟ! ᱵᱟᱵᱟ! ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ, ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱵᱤᱸᱫᱤ ᱫᱷᱚᱨᱚᱢ ᱠᱚ ᱠᱷᱚᱡᱽ ᱠᱟᱱᱟ᱾ ᱵᱟᱵᱟ! ᱢᱮᱱᱠᱷᱟᱱ ᱨᱟᱡᱽᱟᱹᱨᱤ ᱥᱚᱨᱠᱟᱨ ᱚᱠᱟᱴᱟᱜ ᱫᱷᱚᱨᱚᱢ ᱠᱚᱞᱚᱢ ᱠᱳᱰ ᱮ ᱮᱢᱟ ᱵᱚᱱᱟ? ᱵᱟᱵᱟ! ᱵᱮᱴᱟ, ᱦᱮᱸ, ᱛᱤᱦᱤᱧ ᱜᱩᱨᱩ ᱜᱚᱢᱠᱮᱭᱟᱜ ᱛᱮᱭᱟᱨ, ᱜᱩᱨᱩ ᱜᱚᱢᱠᱮᱭᱟᱜ ᱥᱤᱨᱡᱚᱱ ᱚᱞᱪᱤᱠᱤ ᱞᱤᱯᱤ ᱵᱟᱹᱜᱤ ᱠᱟᱛᱮ ᱫᱮᱵᱽᱱᱟᱜᱚᱨᱤ ᱞᱤᱯᱤ ᱠᱚ ᱠᱷᱚᱡᱚᱜ ᱠᱟᱱᱟ᱾ ᱵᱟᱵᱟ! ᱦᱮᱸ ᱵᱮᱴᱟ, ᱦᱮᱸ᱾ ᱛᱤᱦᱤᱧ ᱥᱟᱥᱟᱝ ᱫᱟᱲᱤ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚ ᱠᱷᱟᱹᱛᱤᱨ ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜᱼᱟ᱾ ᱵᱟᱵᱟ! ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜ ᱠᱷᱟᱹᱛᱤᱨ ᱛᱤᱦᱤᱧ ᱟᱛᱳ ᱚᱲᱟᱜ ᱱᱟᱯᱟᱭ ᱢᱮᱱᱟᱜ ᱟᱠᱟᱫᱟ᱾ ᱵᱟᱵᱟ! ᱢᱟᱹᱡᱷᱤ ᱟᱹᱨᱤ ᱥᱤᱥᱴᱮᱢ ᱴᱮᱠᱟᱣ ᱢᱟᱱᱮ ᱠᱟᱛᱮ ᱮᱱᱮᱡ ᱥᱮᱨᱮᱧ, ᱞᱟᱭ ᱞᱟᱠᱪᱟᱨ ᱡᱤᱭᱟᱹᱲ ᱢᱮᱱᱟᱜ ᱟᱠᱟᱫᱟ᱾ ᱵᱟᱵᱟ! ᱦᱮᱸ ᱵᱮᱴᱟ, ᱦᱮᱸ᱾ ᱛᱤᱦᱤᱧ ᱥᱟᱱᱛᱟᱲ ᱵᱟᱠᱷᱳᱞ ᱨᱮ ᱥᱟᱰᱮ ᱠᱟᱱ ᱜᱮᱭᱟ ᱨᱟᱲᱟᱝ ᱨᱟᱲᱟᱝ ᱛᱩᱢᱫᱟᱜ ᱴᱟᱢᱟᱠ, ᱛᱤᱨᱭᱳ ᱵᱟᱱᱟᱢ, ᱵᱚᱛᱚᱨ ᱜᱮ ᱦᱩᱞᱪᱩᱞ, ᱟᱛᱳ ᱫᱤᱥᱚᱢ ᱜᱚᱴᱟ ᱫᱩᱞ ᱫᱩᱞ, ᱵᱟᱫᱷᱟᱲ ᱥᱟᱫᱚᱢ ᱞᱮᱠᱟ ᱠᱩᱞᱦᱤ ᱠᱩᱞᱦᱤ ᱛᱮ ᱪᱷᱟᱯᱚᱞᱮ ᱫᱟᱨᱟᱭ ᱠᱟᱱᱟ᱾ ᱵᱟᱵᱟ! ᱫᱤᱞᱜᱟᱢ ᱫᱟᱞᱜᱟᱢ ᱵᱟᱲᱜᱮ ᱵᱟᱲᱜᱮ ᱛᱮ ᱪᱷᱟᱯᱚᱞᱮ ᱫᱟᱨᱟᱭ ᱠᱟᱱᱟ᱾ ᱵᱟᱵᱟ! ᱥᱚᱱᱛᱚᱨᱚᱜ ᱯᱮ ᱦᱳ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱯᱟᱨᱜᱟᱱᱟ ᱠᱚ, ᱥᱚᱱᱛᱚᱨᱚᱜ ᱯᱮ ᱦᱳ, ST ᱟᱹᱫᱤᱵᱟᱹᱥᱤ ᱫᱤᱥᱚᱢ ᱡᱟᱠᱟᱛ ᱦᱚᱲ ᱠᱚ, ᱥᱚᱱᱛᱚᱨᱚᱜ ᱯᱮ ᱦᱳ, ᱠᱷᱮᱨᱣᱟᱞ ᱦᱚᱯᱚᱱ ᱠᱚ, ᱥᱚᱱᱛᱚᱨᱚᱜ ᱯᱮ ᱦᱳ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱟᱯᱮᱭᱟᱜ ᱫᱚ ᱟᱨ 5 ᱢᱤᱱᱤᱴ ᱢᱮᱱᱟᱜᱼᱟ᱾ ᱵᱟᱫᱚᱞᱤ ᱜᱟᱲ ᱠᱷᱚᱱ ᱠᱚ ᱞᱟᱜᱟ ᱞᱮᱫ ᱱᱤᱛᱚᱜ ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ ᱠᱚ ᱞᱟᱜᱟ ᱢᱮ᱾ ᱟᱹᱫᱤᱵᱟᱹᱥᱤ ᱟᱹᱫᱤᱢ ᱡᱟᱹᱛᱤ ᱞᱮᱠᱟ ᱢᱮᱛᱟᱭ ᱵᱟᱠᱨᱟ ᱡᱩᱲᱩ ᱫᱟᱠᱟ ᱡᱩᱢᱤᱫ ᱠᱟᱛᱮ ᱞᱟᱹᱲᱦᱟᱹᱭ ᱵᱮᱜᱚᱨ ᱛᱚᱵᱮ ᱵᱚᱱ ᱧᱟᱢᱟ᱾ ᱡᱩᱢᱤᱫ ᱠᱟᱛᱮ ᱞᱟᱹᱲᱦᱟᱹᱭ ᱯᱮ, ᱛᱚᱵᱮ ᱵᱚᱱ ᱧᱟᱢᱟ᱾ ᱡᱚᱦᱟᱨ᱾ ᱟᱞᱮ ᱞᱤᱴᱟᱹ ᱜᱚᱸᱥᱟᱭ ᱜᱟᱭᱟᱱ ᱢᱚᱦᱚᱞ ᱯᱟᱦᱴᱟ ᱠᱷᱚᱱᱟᱜ ᱡᱟᱦᱟᱸ ᱜᱟᱭᱟᱱ ᱞᱮ ᱟᱹᱜᱩ ᱞᱮᱫᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾ ᱟᱯᱮ ᱚᱠᱛᱚ ᱫᱚ ᱢᱩᱪᱟᱹᱫ ᱟᱠᱟᱱᱟ᱾ ᱦᱮᱞᱳ᱾